ᱠᱷᱟᱹᱯᱟᱹᱨᱤ ᱦᱩᱭᱱᱟ ᱱᱮᱥ 2025 ᱥᱟᱞ ᱨᱮ, ᱱᱚᱣᱟ ᱫᱚ ᱠᱤ ᱦᱮᱢᱚᱱᱛᱚ ᱥᱚᱨᱮᱱᱟᱜ ᱠᱟᱛᱷᱟ ᱞᱮᱠᱟᱛᱮ ᱱᱚᱣᱟ ᱠᱟᱹᱣᱡᱟᱹ ᱠᱷᱟᱹᱯᱟᱹᱨᱤ ᱦᱩᱭᱱᱟ? ᱟᱡᱨᱮᱱ ᱟᱹᱥᱩᱞ ᱥᱮᱛᱟ, ᱢᱮᱱᱮᱫ ᱫᱚ ᱯᱩᱞᱤᱥ ᱯᱨᱚᱥᱟᱥᱚᱱᱮ ᱞᱤᱞᱤᱭᱟᱹᱣ ᱟᱠᱟᱫ ᱠᱚᱣᱟ, ᱚᱸᱰᱮ ᱱᱮᱥᱟᱜ ᱦᱩᱞ ᱢᱟᱦᱟ ᱟᱞᱚ ᱦᱩᱭᱩᱜ ᱢᱟ᱾ ᱟᱡ ᱵᱟᱝ ᱠᱚ ᱱᱮᱣᱛᱟ ᱟᱠᱟᱫᱮ ᱠᱷᱟᱹᱛᱤᱨ ᱱᱚᱣᱟ ᱵᱚᱫᱞᱟᱭ ᱦᱟᱛᱟᱣ ᱮᱫᱟ᱾ ᱟᱵᱚ ᱢᱩᱠᱠᱷᱚᱢᱚᱱᱛᱨᱤ ᱦᱩᱭ ᱠᱟᱛᱮ ᱪᱮᱫ ᱦᱩᱭᱩᱜᱼᱟ? ᱱᱩᱭ ᱱᱤᱥᱪᱚᱭ ᱠᱟᱨᱚ ᱱᱟ ᱠᱟᱨᱚ ᱫᱟᱨᱟ ᱯᱚᱨᱤᱪᱟᱞᱤᱛᱚᱜ ᱠᱟᱱᱟᱭ᱾ ᱟᱭᱟᱜ ᱡᱩᱫᱤ ᱥᱟᱢᱟᱱᱱᱚ ᱵᱚᱦᱚᱜ ᱨᱮᱱᱟᱜ ᱜᱤᱫᱤᱭ ᱠᱷᱟᱴᱟᱣ ᱠᱮᱭᱟ, ᱛᱟᱢᱟᱢ ᱫᱷᱟᱹᱨᱛᱤ ᱨᱮᱱ, ᱥᱩᱫᱷᱩ ᱯᱚᱥᱪᱤᱢ ᱵᱟᱝᱞᱟ, ᱵᱷᱟᱨᱚᱛ, ᱡᱷᱟᱲᱠᱷᱚᱸᱰ ᱨᱮᱱ ᱫᱚ ᱵᱟᱝ, ᱛᱟᱢᱟᱢ ᱫᱷᱟᱹᱨᱛᱤ ᱨᱮᱱ ᱢᱟᱹᱱᱢᱤ ᱠᱚᱢ ᱵᱮᱥᱤ ᱡᱟᱦᱟᱸᱭ ᱠᱚ ᱱᱚᱣᱟ ᱨᱮᱠᱚ ᱛᱟᱦᱮᱱᱟ, ᱱᱩᱠᱩ ᱫᱚ ᱥᱤᱫᱩ ᱠᱟᱹᱱᱦᱩ ᱵᱮᱯᱟᱨ ᱫᱚ ᱠᱤᱪᱷᱩ ᱦᱚᱞᱮᱣ ᱛᱤᱦᱤᱧ ᱜᱟᱯᱟ ᱫᱚ ᱟᱸᱪ ᱠᱚ ᱧᱟᱢᱮᱫ ᱜᱮᱭᱟ᱾ ᱛᱟᱦᱞᱮ ᱩᱱᱠᱩ ᱞᱮᱠᱟᱱ ᱵᱚᱝᱥᱚ ᱨᱮᱱ ᱦᱚᱲ ᱠᱚ ᱛᱤᱦᱤᱧ ᱪᱮᱫᱟᱜ ᱰᱤᱢᱟᱱᱰ ᱦᱩᱭᱩᱜ ᱛᱟᱠᱚᱣᱟ? ᱪᱮᱫᱟᱜ ᱠᱚ ᱢᱮᱱᱟ ᱡᱮ ᱱᱚᱣᱟ ᱮᱢᱟᱞᱮᱢ ᱥᱮ ᱦᱟᱱᱟ ᱮᱢᱟᱞᱮᱢ ᱥᱮ ᱦᱟᱱᱠᱟ ᱫᱚᱨᱠᱟᱨ ᱱᱟᱝᱠᱟ ᱫᱚᱨᱠᱟᱨ? ᱜᱚᱵᱷᱢᱮᱱᱴ ᱮ ᱵᱮᱱᱟᱣ ᱮᱱᱟ, ᱟᱵᱚᱣᱟᱜ ᱫᱤᱥᱚᱢ ᱟᱵᱚᱣᱟᱜ ᱨᱟᱡᱽ ᱟᱵᱚ ᱞᱮᱠᱟ ᱠᱟᱛᱮ ᱵᱮᱱᱟᱣ ᱨᱟᱠᱟᱵ ᱢᱮ, ᱱᱤᱭᱟᱹ ᱜᱮᱛᱚ ᱦᱩᱭᱩᱜ ᱩᱪᱤᱛ ᱛᱟᱦᱮᱸ ᱠᱟᱱᱟ᱾ ᱚᱛᱷᱚᱪᱚ ᱜᱩᱨᱩᱡᱤ ᱦᱚᱸᱭ ᱛᱟᱦᱮᱸ ᱠᱟᱱᱟ ᱪᱤᱯ ᱢᱤᱱᱤᱥᱴᱟᱨ, ᱟᱡ ᱦᱚᱸ ᱢᱮᱱᱟᱭ ᱪᱤᱯ ᱢᱤᱱᱤᱥᱴᱟᱨ᱾ ᱛᱟᱦᱞᱮ ᱠᱤ ᱱᱚᱣᱟ ᱠᱤ ᱢᱟᱱᱮ ᱜᱚᱴᱟ ᱡᱷᱟᱲᱠᱷᱚᱸᱰ ᱠᱚ ᱟᱠᱷᱨᱤᱧ ᱠᱮᱭᱟ ᱚᱱᱟ ᱥᱤᱫᱩ ᱠᱟᱹᱱᱦᱩ ᱵᱚᱝᱥᱚ ᱴᱷᱮᱱ? ᱥᱮ ᱯᱩᱨᱟᱹ ᱡᱷᱟᱲᱠᱷᱚᱸᱰ ᱠᱚ ᱮᱢ ᱜᱚᱫ ᱠᱮᱠᱚᱣᱟ ᱠᱤ? ᱦᱚᱭᱛᱳ ᱢᱤᱫᱴᱟᱝ ᱪᱟᱹᱠᱨᱤ ᱵᱟᱹᱠᱨᱤ ᱜᱟᱱ, ᱵᱟᱠᱷᱟᱡ ᱠᱤᱪᱷᱩ ᱚᱸᱰᱮ ᱢᱤᱫᱴᱟᱝ ᱜᱟᱶᱛᱟ ᱠᱚ ᱵᱮᱱᱟᱣ ᱠᱮᱭᱟ, ᱱᱚᱱ ᱯᱚᱞᱤᱴᱤᱠᱟᱞ ᱥᱚᱝᱥᱛᱷᱟ, ᱡᱟᱦᱟᱸ ᱨᱮᱫᱚ ᱚᱱᱟ ᱮᱨᱤᱭᱟ ᱨᱮ ᱰᱮᱵᱷᱞᱚᱯᱢᱮᱱᱴ ᱞᱟᱹᱜᱤᱫ ᱛᱮ ᱡᱟᱦᱟᱸ ᱡᱟᱦᱟᱸ ᱫᱚᱨᱠᱟᱨ ᱚᱱᱟ ᱠᱚ ᱠᱚᱨᱟᱣ ᱫᱟᱲᱮᱭᱟᱜᱼᱟ᱾ ᱚᱱᱟ ᱜᱚᱵᱷᱢᱮᱱᱴ ᱟᱡ ᱛᱮᱜᱮ ᱛᱚ ᱠᱚᱨᱟᱣ ᱩᱪᱤᱛ ᱛᱟᱦᱮᱸ ᱠᱟᱱ ᱛᱟᱭᱟ᱾ ᱜᱚᱵᱷᱢᱮᱱᱴ ᱵᱟᱭ ᱠᱚᱨᱟᱣ ᱠᱟᱫᱟ, ᱱᱚᱣᱟ ᱜᱮᱛᱚ ᱟᱵᱚᱣᱟᱜ ᱫᱩᱨᱵᱷᱟᱜᱽᱜᱚ᱾ ᱟᱨ ᱟᱵᱚ ᱵᱚᱱ ᱢᱮᱱᱫᱟ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱤᱮᱢ, ᱟᱵᱚ ᱦᱚᱲ᱾ ᱦᱮᱢᱚᱱᱛᱚ ᱥᱚᱨᱮᱱ ᱨᱮᱱ ᱯᱨᱚᱥᱟᱥᱚᱱ ᱫᱚ ᱱᱤᱛᱚᱜ ᱦᱮᱢᱚᱱᱛᱚ ᱥᱚᱨᱮᱱ ᱛᱤᱨᱮ ᱵᱟᱝ ᱵᱚᱱᱫᱚ ᱠᱟᱛᱮ ᱚᱸᱰᱮ ᱫᱚ ᱡᱩᱫᱤ ᱩᱱᱠᱩ ᱥᱟᱶ ᱟᱯᱳᱥ ᱨᱮ ᱢᱤᱫᱴᱮᱱ ᱦᱮᱡ ᱠᱚᱜᱼᱟ ᱡᱮ ᱱᱚᱝᱠᱟ ᱠᱟᱛᱮ ᱵᱚᱱ ᱠᱚᱨᱟᱣ ᱵᱟᱵᱚ᱾ ᱟᱵᱚ ᱥᱟᱱᱛᱟᱲ ᱪᱮᱫ ᱞᱮᱠᱟᱱ ᱴᱚᱭᱦᱟᱜ ᱠᱟᱱᱟ ᱵᱚᱱ, ᱨᱟᱡᱽᱱᱤᱛᱤᱭᱟᱵᱚᱱ, ᱢᱮᱱᱠᱷᱟᱱ ᱴᱚᱭᱦᱟᱜ ᱪᱮᱫ ᱞᱮᱠᱟᱱ ᱥᱟᱱᱛᱟᱲ? ᱧᱮᱞ ᱢᱮ, ᱟᱵᱚ ᱫᱚ ᱡᱩᱫᱤ ᱡᱟᱦᱟᱸᱭ ᱢᱤᱫᱴᱮᱱ ᱫᱚᱞ, ᱡᱮᱢᱚᱱ ᱪᱟᱹᱢᱯᱟᱹᱭ ᱥᱚᱨᱮᱱ ᱵᱤᱡᱮᱯᱤ ᱠᱚᱨᱟᱣᱟ, ᱦᱮᱢᱚᱱᱛᱚ ᱥᱚᱨᱮᱱ ᱡᱮᱮᱢᱮᱢ ᱮ ᱠᱚᱨᱟᱣᱟ, ᱱᱩᱠᱤᱱ ᱫᱚ ᱵᱟᱹᱠᱤᱱ ᱨᱚᱲ ᱡᱚᱝᱟ᱾ ᱮᱢᱚᱱ ᱪᱮᱫ ᱥᱟᱹᱜᱟᱹᱭ ᱦᱚᱸᱠᱤᱱ ᱛᱚᱯᱟᱜ ᱠᱟᱫᱟ, ᱥᱟᱢᱟᱡᱤᱠ ᱥᱟᱹᱜᱟᱹᱭ ᱦᱚᱸᱠᱤᱱ ᱛᱚᱯᱟᱜ ᱠᱟᱫᱟ, ᱫᱷᱚᱨᱚᱢ ᱠᱚᱨᱚᱢ ᱥᱟᱹᱜᱟᱹᱭ ᱦᱚᱸᱠᱤᱱ ᱛᱚᱯᱟᱜ ᱠᱟᱫᱟ᱾ ᱦᱮᱢᱚᱱᱛᱚ ᱥᱚᱨᱮᱱ ᱚᱸᱰᱮ ᱯᱷᱳᱱ ᱠᱟᱛᱮ ᱢᱮᱱ ᱠᱮᱠᱚᱣᱟ, "ᱱᱚᱣᱟ ᱟᱞᱚᱯᱮ ᱠᱚᱨᱟᱣᱟ", ᱩᱱᱠᱩᱣᱟᱜ ᱠᱷᱚᱢᱚᱛᱟ ᱛᱟᱦᱮᱸ ᱠᱟᱱᱟ ᱠᱚᱨᱟᱣ ᱠᱚ, ᱡᱩᱫᱤ ᱠᱚ ᱠᱚᱨᱟᱣ ᱟᱠᱟᱫ ᱜᱮᱭᱟ᱾ ᱟᱭᱟᱜ ᱠᱟᱛᱷᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ, ᱱᱚᱰᱮ ᱫᱟ ᱦᱩᱞ ᱱᱤᱭᱩᱡᱽ ᱯᱮ ᱧᱟᱢ ᱮᱫᱟ, ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱪᱚᱱᱰᱤ ᱪᱚᱨᱚᱱ ᱠᱤᱥᱠᱩ ᱜᱚᱢᱠᱮ ᱢᱮᱱᱟᱭᱟ ᱛᱤᱦᱤᱧ ᱫᱚ ᱫᱟ ᱦᱩᱞ ᱱᱤᱭᱩᱡᱽ ᱨᱮ᱾ ᱛᱤᱦᱤᱧ ᱫᱚ ᱥᱚᱜ ᱥᱮᱴᱮᱡ ᱟᱠᱷᱲᱟ ᱥᱮ ᱦᱩᱞ ᱢᱟᱦᱟ ᱯᱟᱨᱚᱢᱮᱱᱟ ᱦᱚᱞᱟ᱾ ᱦᱩᱞ ᱢᱟᱦᱟ ᱟᱫᱷᱮᱠ ᱡᱟᱭᱜᱟ ᱨᱮᱫᱚ ᱟᱹᱰᱤ ᱨᱟᱹᱥᱠᱟᱹ ᱨᱚᱢᱚᱡᱽ ᱛᱟᱞᱟᱛᱮ ᱠᱚ ᱯᱟᱞᱟᱣ ᱠᱮᱫᱟ, ᱟᱫᱷᱮᱠ ᱡᱟᱭᱜᱟ ᱨᱮᱫᱚ ᱫᱩᱠ ᱦᱚᱢᱚᱨ ᱵᱤᱨ ᱵᱟᱱᱴᱟ ᱠᱚᱠᱚ ᱩᱭᱦᱟᱹᱨ ᱠᱮᱫ ᱠᱚᱣᱟ, ᱨᱮᱞᱤ ᱠᱮᱫᱟ ᱠᱚ, ᱟᱭᱢᱟ ᱨᱚᱠᱚᱢ ᱠᱟᱹᱢᱤ ᱦᱚᱨᱟ ᱠᱚ ᱥᱟᱵ ᱥᱟᱯᱲᱟᱣ ᱟᱠᱟᱫ ᱛᱟᱦᱮᱸᱫ᱾ ᱢᱮᱱᱠᱷᱟᱱ ᱦᱩᱞ ᱨᱮᱱᱟᱜ ᱢᱚᱦᱚᱛᱛᱚ ᱵᱟᱹᱭ ᱵᱟᱹᱭ ᱛᱮ ᱢᱟᱞᱚᱴᱚᱜ ᱠᱟᱱᱟ᱾ ᱟᱨ ᱱᱮᱥ ᱧᱮᱞ ᱮᱱᱟ ᱵᱷᱚᱜᱽᱱᱟᱰᱤ ᱨᱮ, ᱵᱷᱚᱜᱽᱱᱟᱰᱤ ᱨᱮ ᱥᱤᱫᱩ ᱠᱟᱹᱱᱦᱩ ᱪᱟᱸᱫᱽ ᱵᱷैᱨᱚ ᱯᱷᱩᱞᱳ ᱡᱷᱟᱱᱳ ᱡᱟᱦᱟᱸ ᱨᱮ ᱵᱩᱠᱟᱹ ᱛᱚᱯᱟ ᱛᱟᱠᱚ, ᱚᱸᱰᱮ ᱢᱤᱫᱴᱮᱱ ᱠᱟᱹᱣᱡᱟᱹ ᱠᱷᱟᱹᱯᱟᱹᱨᱤ ᱥᱤᱨᱡᱟᱹᱣ ᱟᱠᱟᱱᱟ᱾ ᱚᱸᱰᱮ ᱯᱩᱞᱤᱥ ᱯᱨᱚᱥᱟᱥᱚᱱ, ᱰᱤᱥᱤ ᱠᱷᱚᱱᱟᱜ ᱟᱨᱟᱢᱵᱷᱚ ᱠᱟᱛᱮ ᱥᱟᱱᱟᱢ ᱦᱚᱲ ᱠᱚ ᱚᱸᱰᱮ ᱦᱩᱞ ᱢᱟᱦᱟ ᱵᱟᱝ ᱠᱚ ᱦᱩᱭ ᱦᱚᱪᱚ ᱟᱫᱟ᱾ ᱱᱚᱝᱠᱟᱱᱟᱜ ᱠᱷᱚᱵᱚᱨ ᱥᱟᱢᱱᱮ ᱨᱮ ᱦᱤᱡᱩᱜ ᱠᱟᱱᱟ᱾ ᱜᱚᱝᱠᱮ, ᱚᱠᱟ ᱞᱮᱠᱟᱢ ᱧᱮᱞᱮᱜᱼᱟ ᱚᱱᱟ ᱵᱷᱚᱜᱽᱱᱟᱰᱤ ᱨᱮ ᱦᱩᱞ ᱢᱟᱦᱟ ᱦᱤᱞᱳᱜ ᱞᱮᱠᱟᱱ ᱫᱤᱱ ᱨᱮ ᱠᱟᱹᱣᱡᱟᱹ ᱠᱷᱟᱹᱯᱟᱹᱨᱤ, ᱚᱱᱟ ᱦᱚᱸ ᱯᱩᱞᱤᱥ ᱯᱨᱚᱥᱟᱥᱚᱱ ᱦᱮᱡ ᱠᱟᱛᱮ ᱞᱟᱴᱷᱤ ᱠᱚ ᱪᱟᱨᱡᱽ ᱠᱮᱫᱟ, ᱵᱳᱢ ᱠᱚ ᱢᱟ, ᱟᱥᱩ ᱜᱮᱥ ᱠᱚ ᱠᱚ ᱴᱷᱩ ᱠᱮᱜᱼᱟ᱾ ᱚᱠᱟ ᱞᱮᱠᱟᱢ ᱧᱮᱞᱮᱜᱼᱟ ᱱᱚᱣᱟ ᱜᱷᱚᱴᱚᱱ? ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱥᱟᱹᱨᱤᱜᱮ ᱟᱢ ᱢᱤᱫᱴᱮᱱ ᱠᱟᱛᱷᱟ ᱟᱢᱮᱢ ᱞᱟᱹᱭᱮᱫ ᱛᱟᱦᱮᱸᱫ ᱡᱮ ᱦᱩᱞ ᱢᱟᱦᱟ ᱫᱚ ᱠᱚᱢ ᱵᱮᱥᱤ ᱚᱠᱚᱭ ᱫᱚ ᱚᱲᱟᱜ ᱨᱮᱦᱚᱸ, ᱚᱠᱚᱭ ᱫᱚ ᱟᱛᱳ ᱨᱮ, ᱚᱠᱚᱭ ᱫᱚ ᱠᱞᱟᱵᱽ ᱨᱮ, ᱢᱟᱱᱮ ᱛᱟᱢᱟᱢ ᱫᱤᱥᱚᱢ ᱨᱮᱜᱮ ᱥᱟᱱᱛᱟᱲ ᱠᱚᱫᱚ ᱵᱚᱱ ᱢᱟᱱᱟᱣ ᱠᱮᱫᱟ᱾ ᱦᱩᱞ ᱫᱚ ᱟᱵᱚ ᱴᱷᱮᱱ ᱫᱚ ᱢᱤᱫᱴᱟᱝ ᱟᱹᱰᱤ ᱢᱟᱨᱟᱝ ᱜᱚᱨᱚᱵᱽ, ᱡᱮ ᱟᱵᱚ ᱢᱤᱫᱴᱟᱝ ᱡᱟᱹᱛᱤ, ᱟᱵᱚ ᱡᱟᱹᱛᱤ ᱞᱟᱹᱲᱦᱟᱹᱭ ᱨᱮᱱᱟᱜ ᱢᱤᱫᱴᱟᱝ ᱛᱟᱹᱨᱤᱠᱟ ᱵᱚᱱ ᱵᱟᱲᱟᱭᱟ, ᱡᱟᱦᱟᱸ ᱨᱮ ᱵᱟᱧᱪᱟᱜ ᱨᱮᱱᱟᱜ ᱟᱫᱚ ᱦᱚᱨ ᱰᱟᱦᱟᱨ ᱵᱟᱝ ᱛᱟᱦᱮᱱᱟ, ᱡᱟᱦᱟᱸ ᱨᱮ ᱨᱚᱰᱚᱡ ᱨᱮᱱᱟᱜ ᱥᱮ ᱠᱚᱪᱞᱚᱱ ᱥᱟᱱᱛᱷᱟᱣ ᱨᱮᱱᱟᱜ ᱢᱩᱪᱟᱹᱫ ᱵᱟᱝ ᱛᱟᱦᱮᱱᱟ, ᱚᱸᱰᱮ ᱫᱚ ᱦᱩᱞ ᱪᱷᱟᱲᱟ ᱰᱟᱦᱟᱨ ᱵᱟᱹᱱᱩᱜᱼᱟ᱾ ᱟᱫᱚ ᱡᱟᱦᱟᱸ 1855 ᱠᱷᱚᱱ ᱛᱮᱦᱮᱧ ᱥᱟᱵ ᱢᱮ 2025 ᱦᱮᱡ ᱮᱱᱟ, ᱱᱩᱱᱟᱹᱜ ᱥᱮᱨᱢᱟ ᱨᱮ ᱡᱟᱦᱟᱸ ᱦᱩᱞ ᱨᱮᱱᱟᱜ ᱩᱫᱽᱫᱮᱥᱥᱚ ᱛᱟᱦᱮᱸ ᱠᱟᱱᱟ ᱩᱱ ᱥᱚᱢᱚᱭ, ᱱᱚᱣᱟ ᱠᱩᱞᱤ ᱦᱩᱭᱩᱜᱼᱟ ᱟᱵᱚ, ᱥᱟᱹᱨᱤ ᱜᱮ ᱠᱤ ᱟᱵᱚ ᱚᱱᱟ ᱚᱱᱠᱟᱱ ᱡᱟᱭᱜᱟ ᱨᱮᱵᱚᱱ ᱥᱮᱴᱮᱨ ᱫᱟᱲᱮ ᱠᱟᱣᱫᱟ? ᱟᱵᱚ ᱪᱮᱛᱟᱱ ᱨᱮ ᱛᱮᱦᱮᱧ ᱨᱚᱰᱚᱡ ᱠᱚᱪᱞᱚᱱ, ᱥᱟᱱᱛᱷᱟᱣ, ᱮᱲᱮ, ᱨᱟᱦᱟᱡᱟᱱᱤ, ᱡᱟᱦᱟᱱᱟᱜ ᱠᱟᱛᱷᱟ ᱠᱚᱜᱮᱢ ᱞᱟᱹᱭᱟ, ᱱᱚᱣᱟ ᱠᱚ ᱠᱷᱚᱱ ᱠᱤ ᱟᱵᱚ ᱵᱚᱱ ᱢᱩᱠᱛᱤ ᱵᱚᱱ ᱧᱟᱢ ᱟᱠᱟᱫᱟ? ᱤᱧᱟᱹᱜ ᱢᱮᱫᱦᱟ ᱨᱮᱫᱚᱧ ᱢᱚᱱᱮᱭᱟ ᱵᱟᱵᱚᱱ ᱧᱟᱢ ᱟᱠᱟᱫᱟ᱾ ᱵᱟᱠᱷᱟᱡ ᱱᱤᱛ ᱦᱚᱸ ᱟᱵᱚᱣᱟᱜ ᱵᱤᱵᱷᱤᱱᱱᱚ ᱵᱤᱥᱚᱭ ᱱᱤᱭᱮ ᱡᱟᱦᱟᱸ ᱫᱚ ᱥᱟᱝᱵᱤᱫᱷᱟᱱᱤᱠ ᱵᱷᱟᱵᱮ ᱵᱟᱵᱚᱱ ᱧᱟᱢ ᱟᱠᱟᱫᱟ, ᱚᱱᱟ ᱱᱤᱭᱮ ᱟᱱᱫᱳᱞᱚᱱ ᱪᱮᱫᱟᱜ ᱦᱩᱭᱩᱜᱼᱟ? ᱵᱷᱟᱨᱚᱛ ᱫᱤᱥᱚᱢ ᱥᱟᱫᱷᱤᱱ ᱫᱤᱥᱚᱢ ᱠᱟᱱᱟ, ᱡᱟᱦᱟᱸᱭ ᱡᱟᱦᱟᱸ ᱠᱚ ᱠᱷᱚᱡᱚᱜᱼᱟ ᱩᱱᱠᱩ ᱚᱱᱟ ᱮᱢᱟ ᱠᱚ ᱫᱚᱨᱠᱟᱨ ᱠᱟᱱᱟ, ᱵᱤᱥᱮᱥ ᱠᱚᱨᱮ ᱢᱤᱫᱴᱮᱱ ᱜᱳᱥᱴᱷᱤ᱾ ᱛᱚ ᱚᱱᱟ ᱦᱚᱸ ᱛᱤᱦᱤᱧ ᱥᱚᱨᱠᱟᱨ ᱞᱟᱹᱭᱟᱭ ᱦᱩᱭᱩᱜ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱡᱟᱦᱟᱸ ᱟᱢᱮᱢ ᱞᱟᱹᱭ ᱠᱮᱜᱼᱟ ᱡᱮ ᱵᱷᱚᱜᱽᱱᱟᱰᱤ ᱞᱮᱠᱟᱱ ᱡᱟᱭᱜᱟ ᱨᱮ ᱱᱚᱝᱠᱟᱱᱟᱜ ᱜᱷᱚᱴᱚᱱᱟ ᱜᱷᱚᱴᱟᱣ ᱮᱱᱟ, ᱱᱚᱣᱟ ᱫᱚ ᱢᱟᱱᱮ ᱪᱮᱫ ᱞᱮᱠᱟ ᱠᱟᱛᱮᱧ ᱯᱨᱚᱠᱟᱥᱟᱢᱟ? ᱟᱹᱰᱤ ᱫᱩᱠ᱾ ᱡᱟᱦᱟᱸ ᱨᱮ ᱟᱵᱚᱨᱮᱱ ᱵᱤᱨ ᱵᱟᱱᱴᱟ ᱠᱚ ᱵᱚᱱ ᱫᱤᱥᱟᱹ ᱠᱚᱣᱟ, ᱟᱵᱚᱨᱮᱱ ᱡᱟᱦᱟᱸᱭ ᱠᱚ ᱥᱚᱢᱟᱡᱽ ᱨᱮᱱ ᱟᱹᱜᱩᱣᱟᱹᱱ ᱠᱚᱵᱚᱱ ᱫᱤᱥᱟᱹ ᱠᱚᱣᱟ, ᱟᱨ ᱩᱱᱠᱩᱣᱟᱜ ᱵᱩᱠᱟᱹ ᱛᱚᱯᱟ ᱡᱟᱭᱜᱟ ᱨᱮᱜᱮ ᱡᱩᱫᱤ ᱱᱚᱝᱠᱟᱱᱟᱜ ᱥᱤᱨᱡᱟᱹᱜᱼᱟ, ᱛᱟᱦᱞᱮ ᱱᱚᱣᱟ ᱫᱚ ᱤᱧᱟᱹᱜ ᱢᱮᱫᱦᱟ ᱛᱮᱫᱚᱧ ᱢᱚᱱᱮᱭᱟ ᱡᱮ ᱱᱚᱣᱟ ᱡᱟᱦᱟᱸ ᱠᱟᱹᱢᱤ ᱦᱩᱭ ᱠᱟᱱᱟ, ᱱᱚᱣᱟ ᱫᱚ ᱟᱹᱰᱤ ᱱᱮᱠ ᱠᱟᱹᱢᱤ ᱥᱮ ᱵᱟᱹᱲᱤᱡ ᱠᱟᱹᱢᱤ ᱦᱩᱭ ᱠᱟᱱᱟ᱾ ᱡᱮᱦᱮᱛᱩ ᱩᱱᱠᱩ ᱫᱚ ᱵᱟᱹᱱᱩᱜ ᱠᱚᱣᱟ ᱟᱨ ᱩᱱᱠᱩ ᱫᱚ ᱫᱤᱥᱚᱢ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ, ᱥᱚᱢᱟᱡᱽ ᱞᱟᱹᱜᱤᱫ, ᱥᱚᱢᱟᱡᱽ ᱦᱚᱲ ᱞᱟᱹᱜᱤᱫ ᱡᱤᱣᱤ ᱠᱚ ᱟᱞᱟᱭ ᱞᱮᱫᱟ ᱟᱨ ᱢᱤᱫᱴᱟᱝ ᱱᱟᱣᱟ ᱦᱚᱨ ᱰᱟᱦᱟᱨ ᱠᱚ ᱩᱫᱩᱜ ᱟᱵᱚᱱ ᱛᱟᱦᱮᱱᱟ ᱡᱮ ᱱᱚᱝᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱚᱱᱟ ᱦᱚᱨ ᱰᱟᱦᱟᱨ ᱨᱮ ᱛᱮᱦᱮᱧ 2025 ᱨᱮ ᱦᱮᱡ ᱠᱟᱛᱮ ᱚᱸᱰᱮ ᱵᱳᱢᱟ ᱵᱳᱢᱤ ᱪᱟᱞᱟᱜ ᱠᱟᱱᱟ, ᱫᱟᱞ ᱛᱚᱞ ᱪᱟᱞᱟᱜ ᱠᱟᱱᱟ᱾ ᱚᱱᱟ ᱦᱚᱸ ᱚᱠᱚᱭ? ᱚᱱᱟ ᱯᱩᱞᱤᱥ ᱯᱨᱚᱥᱟᱥᱚᱱ᱾ ᱵᱷᱟᱨᱚᱛ ᱫᱤᱥᱚᱢ, ᱥᱟᱫᱷᱤᱱ ᱵᱷᱟᱨᱚᱛ ᱫᱤᱥᱚᱢ ᱨᱮᱱ ᱯᱩᱞᱤᱥ ᱯᱨᱚᱥᱟᱥᱚᱱ, ᱢᱟᱱᱮ ᱟᱵᱚ ᱡᱟᱦᱟᱸᱭ ᱪᱮᱛᱟᱱ ᱵᱷᱚᱨᱥᱟ ᱠᱟᱛᱮ ᱵᱚᱱ ᱛᱟᱦᱮᱱᱟ, ᱩᱱᱠᱩ ᱜᱮ ᱡᱩᱫᱤ ᱱᱚᱝᱠᱟᱱᱟᱜ ᱠᱚ ᱱᱟᱦᱟᱪᱟᱨᱟ, ᱛᱟᱦᱚᱞᱮ ᱟᱫᱚ ᱪᱮᱫ ᱮᱢ ᱢᱮᱱᱟ? ᱟᱫᱚ ᱦᱚᱸᱜᱼᱚᱭ ᱡᱮ ᱱᱚᱣᱟ ᱠᱚ ᱜᱷᱚᱴᱚᱱᱟ ᱜᱷᱚᱴᱟᱜ ᱠᱟᱱᱟ, ᱱᱚᱣᱟ ᱫᱚ ᱟᱵᱚ ᱟᱛᱛᱚ ᱥᱚᱢᱤᱠᱠᱷᱟ ᱨᱮᱱᱟᱜ ᱞᱟᱹᱠᱛᱤ ᱢᱮᱱᱟᱜᱼᱟ᱾ ᱛᱟᱛᱷᱮ ᱚᱠᱚᱭ ᱠᱚ ᱨᱟᱡᱽᱱᱤᱛᱤ ᱟᱨ ᱚᱠᱚᱭ ᱠᱚ ᱫᱷᱚᱨᱚᱢ ᱱᱤᱛᱤ ᱟᱨ ᱚᱠᱚᱭ ᱠᱚ ᱥᱚᱢᱟᱡᱽ ᱱᱤᱛᱤ, ᱚᱱᱟ ᱫᱚ ᱯᱟᱨᱥᱚᱱᱟᱞ ᱢᱮᱴᱟᱨ᱾ ᱢᱮᱱᱠᱷᱟᱱ ᱢᱤᱫᱴᱮᱱ ᱡᱟᱹᱛᱤ, ᱦᱚᱞᱟ ᱡᱟᱦᱟᱸ ᱜᱷᱚᱴᱚᱱᱟ ᱜᱷᱚᱴᱟᱣ ᱮᱱᱟ, ᱦᱚᱞᱟ ᱢᱟᱦᱫᱮᱨ ᱠᱷᱚᱱ ᱡᱟᱦᱟᱸ ᱜᱷᱚᱴᱚᱱᱟ ᱜᱷᱚᱴᱟᱜ ᱠᱟᱱᱟ ᱵᱷᱚᱜᱽᱱᱟᱰᱤ ᱨᱮ, ᱚᱸᱰᱮ ᱫᱚ ᱠᱤᱱᱛᱩᱢ ᱧᱮᱞᱟ ᱮᱠᱢᱟᱛᱨᱚ ᱥᱟᱱᱛᱟᱲ ᱟᱨ ᱥᱟᱱᱛᱟᱲ ᱜᱮᱠᱚ ᱛᱟᱯᱟᱢ ᱦᱚᱪᱚᱜ ᱠᱟᱱᱟ, ᱥᱮᱠᱚ ᱛᱩᱯᱩᱫ ᱦᱚᱪᱚᱜ ᱠᱟᱱᱟ, ᱥᱮᱠᱚ ᱫᱟᱞ ᱦᱚᱪᱚᱜ ᱠᱟᱱᱟ᱾ ᱢᱟᱱᱮ ᱚᱸᱰᱮ ᱫᱚ ᱠᱳᱱᱳ ᱵᱟᱢᱲᱮ ᱫᱚ ᱵᱟᱠᱚ ᱛᱟᱦᱮᱸ ᱠᱟᱱᱟ, ᱚᱸᱰᱮ ᱫᱚ ᱠᱳᱱᱳ ᱵᱟᱹᱱᱤᱭᱟᱹ ᱫᱚ ᱵᱟᱠᱚ ᱛᱟᱦᱮᱸ ᱠᱟᱱᱟ, ᱚᱸᱰᱮ ᱫᱚ ᱠᱳᱱᱳ ᱮᱴᱟᱜ ᱡᱟᱹᱛᱤ ᱫᱚ ᱵᱟᱹᱱᱩᱜ ᱠᱚᱣᱟ᱾ ᱦᱚᱸᱜᱼᱚᱭ ᱡᱮ ᱛᱤᱦᱤᱧ ᱟᱵᱚ ᱦᱚᱸᱜᱼᱚ ᱱᱚᱝᱠᱟᱱ ᱯᱚᱨᱤᱥᱛᱷᱤᱛᱤ ᱨᱮᱠᱚ ᱟᱹᱜᱩ ᱟᱠᱟᱫ ᱵᱚᱱᱟ, ᱱᱚᱣᱟ ᱫᱚ ᱟᱵᱚ ᱟᱛᱛᱚ ᱥᱚᱢᱤᱠᱠᱷᱟ ᱨᱮᱱᱟᱜ ᱥᱮ ᱟᱛᱛᱚ ᱥᱚᱢᱟᱞᱳᱪᱚᱱᱟ ᱨᱮᱱᱟᱜ ᱫᱤᱱ ᱛᱤᱦᱤᱧ ᱦᱮᱡ ᱟᱠᱟᱱᱟ᱾ ᱡᱟᱦᱟᱸ ᱩᱫᱽᱫᱮᱥᱥᱚ ᱛᱮ ᱞᱟᱹᱲᱦᱟᱹᱭ ᱛᱟᱦᱮᱸ ᱠᱟᱱᱟ, ᱡᱮ ᱟᱵᱚᱣᱟᱜ ᱢᱤᱫᱴᱟᱝ ᱱᱚᱝᱠᱟᱱ ᱡᱟᱹᱛᱤ, ᱡᱟᱦᱟᱸᱭ ᱫᱚ ᱟᱹᱰᱤ ᱥᱩᱥᱤᱠᱠᱷᱤᱛᱚ ᱡᱟᱹᱛᱤ ᱠᱟᱱᱟ ᱵᱚᱱ, ᱩᱱ ᱥᱚᱢᱚᱭ, ᱩᱱ ᱵᱤᱫᱟᱹᱞ ᱨᱮ, ᱥᱮ ᱢᱤᱫᱴᱟᱝ ᱥᱩᱥᱚᱵᱷᱚ ᱡᱟᱹᱛᱤ ᱠᱟᱱᱟ ᱵᱚᱱ, ᱥᱩᱥᱨᱤᱝᱠᱷᱚᱞ ᱡᱟᱹᱛᱤ ᱠᱟᱱᱟ ᱵᱚᱱ, ᱩᱱᱠᱩ ᱡᱟᱹᱛᱤ ᱛᱤᱦᱤᱧ ᱚᱠᱟ ᱡᱟᱭᱜᱟ ᱨᱮᱠᱚ ᱟᱬᱜᱚ ᱠᱮᱫ ᱵᱚᱱᱟ? ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱴᱷᱤᱠ ᱜᱮᱭᱟ, ᱢᱮᱱᱠᱷᱟᱱ ᱤᱝᱨᱮᱡᱽ ᱠᱚᱣᱟᱜ ᱡᱟᱦᱟᱸ, ᱤᱝᱨᱮᱡᱽ ᱫᱚ ᱵᱟᱝ ᱢᱮᱱ ᱜᱟᱱᱚᱜᱼᱟ, ᱢᱮᱱ ᱜᱟᱱᱚᱜᱼᱟ ᱩᱱ ᱥᱚᱢᱚᱭᱟᱜ ᱡᱟᱦᱟᱸ ᱯᱚᱞᱤᱥᱤ ᱛᱟᱦᱮᱸ ᱠᱟᱱᱟ, ᱡᱮᱢᱚᱱ ᱥᱟᱵ ᱠᱟᱜ ᱢᱮ ᱱᱩᱠᱩ ᱢᱚᱦᱟᱡᱚᱱ ᱠᱚᱣᱟᱜ, ᱛᱟᱨᱯᱚᱨᱮ ᱱᱩᱠᱩ ᱥᱟᱵ ᱠᱟᱜ ᱢᱮ ᱡᱟᱦᱟᱸᱭ ᱫᱟᱞᱟᱞ ᱠᱚᱣᱟᱜ, ᱡᱚᱢᱤᱫᱟᱨ ᱠᱚᱣᱟᱜ, ᱱᱩᱠᱩᱣᱟᱜ ᱡᱟᱦᱟᱸ ᱯᱚᱞᱤᱥᱤ ᱛᱟᱦᱮᱸ ᱠᱟᱱᱟ, ᱚᱱᱟ ᱯᱚᱞᱤᱥᱤ ᱨᱮᱱᱟᱜ ᱜᱮ ᱢᱤᱫᱴᱟᱝ ᱠᱚᱱᱵᱷᱟᱨᱴ, ᱱᱚᱣᱟ ᱫᱚ ᱨᱩᱯ, ᱟᱨ ᱚᱱᱟ ᱨᱩᱯ ᱨᱮᱱᱟᱜ ᱢᱤᱫᱴᱟᱝ ᱵᱚᱦᱤᱯᱨᱚᱠᱟᱥ᱾ ᱤᱧ ᱢᱟ ᱯᱚᱨᱤᱥᱠᱟᱨᱤᱧ ᱩᱭᱦᱟᱹᱨ ᱮᱫᱟ ᱡᱮ ᱚᱸᱰᱮ ᱡᱟᱦᱟᱸ ᱠᱚ ᱠᱷᱟᱹᱯᱟᱹᱨᱤᱭᱮᱱᱟ ᱮᱠᱮᱱ ᱥᱟᱱᱛᱟᱲ, ᱩᱫᱽᱫᱮᱥᱥᱚ ᱫᱚ ᱪᱮᱫ? ᱟᱠᱚ ᱟᱠᱚ ᱛᱮᱫᱚ ᱪᱮᱫ ᱦᱚᱛᱮᱡ ᱛᱮᱠᱚ ᱠᱷᱟᱹᱯᱟᱹᱨᱤᱭᱟ? ᱟᱠᱚ ᱟᱠᱚ ᱫᱚ ᱛᱟᱯᱟᱢ ᱨᱮᱱᱟᱜ ᱠᱟᱛᱷᱟ ᱵᱟᱝ ᱠᱟᱱᱟ᱾ ᱟᱠᱚ ᱢᱟ ᱡᱚᱛᱚ ᱜᱮ 30 ᱡᱩᱱ ᱠᱚ ᱢᱟᱱᱟᱣ ᱞᱟᱹᱜᱤᱫᱚᱜ ᱠᱟᱱᱟ᱾ ᱢᱮᱱᱠᱷᱟᱱ ᱯᱨᱚᱥᱟᱥᱚᱱ ᱠᱷᱚᱱ ᱡᱚᱠᱷᱚᱱ ᱱᱚᱣᱟ ᱪᱟᱯ ᱦᱤᱡᱩᱜᱼᱟ, ᱛᱟᱨ ᱢᱟᱱᱮ ᱚᱸᱰᱮ ᱱᱤᱥᱪᱚᱭ ᱥᱚᱨᱠᱟᱨ ᱢᱮᱱᱟᱭᱟ ᱚᱱᱟ ᱡᱟᱭᱜᱟ ᱨᱮ, ᱡᱟᱦᱟᱸ ᱨᱮᱜᱮ ᱦᱩᱭᱮᱱ, ᱛᱟᱛᱮ ᱵᱷᱟᱨᱚᱛ ᱫᱤᱥᱚᱢ ᱨᱮᱱ ᱥᱚᱨᱠᱟᱨ ᱦᱩᱭᱮᱱ, ᱥᱴᱮᱴ ᱜᱚᱵᱷᱚᱨᱱᱢᱮᱱᱴ ᱦᱩᱭᱮᱱ, ᱥᱚᱨᱠᱟᱨ ᱢᱮᱱᱟᱭᱟ᱾ ᱢᱮᱱᱠᱷᱟᱱ ᱩᱱᱤ ᱯᱷᱩᱨᱜᱟᱹᱞ ᱫᱤᱥᱚᱢ ᱨᱮᱱ ᱥᱚᱨᱠᱟᱨ ᱡᱚᱠᱷᱚᱱ ᱱᱚᱣᱟ ᱪᱮᱛᱟᱱ ᱨᱮ ᱟᱨᱚ ᱱᱟᱦᱟᱪᱟᱨᱮ ᱟᱹᱜᱩᱭᱟ, ᱛᱟᱦᱚᱞᱮ ᱠᱷᱟᱱ ᱱᱚᱣᱟ ᱫᱚ ᱟᱹᱰᱤ ᱵᱮᱵᱟᱹᱲᱤᱡ ᱠᱟᱹᱢᱤ ᱦᱩᱭ ᱠᱟᱱᱟ ᱢᱮᱱᱛᱮ ᱤᱧ ᱫᱩᱧ ᱢᱚᱱᱮᱭᱟ᱾ ᱤᱧᱟᱹᱜ ᱢᱮᱫᱦᱟ ᱨᱮᱫᱚ ᱯᱨᱚᱥᱟᱥᱚᱱᱟᱜ ᱩᱪᱤᱛ ᱛᱟᱦᱮᱸ ᱠᱟᱱᱟ ᱡᱮ ᱚᱸᱰᱮ ᱱᱟᱯᱟᱭ ᱠᱟᱛᱮᱫ ᱚᱱᱟ ᱯᱟᱨᱚᱢᱚᱜ ᱢᱟ, ᱥᱮ ᱵᱟᱝ ᱠᱟᱛᱮᱫ ᱚᱸᱰᱮ ᱢᱤᱫᱴᱟᱝ ᱵᱤᱥᱨᱤᱝᱠᱷᱚᱞ ᱠᱚ ᱛᱮᱭᱟᱨ ᱠᱮᱫᱟ᱾ ᱱᱚᱣᱟ ᱫᱚ ᱟᱹᱰᱤ ᱡᱚᱜᱷᱚᱱᱱᱚ ᱠᱟᱹᱢᱤ ᱟᱨ ᱟᱹᱰᱤ ᱵᱟᱹᱲᱤᱡ ᱠᱟᱹᱢᱤ ᱠᱟᱱᱟ᱾ ᱦᱳᱭᱛᱳ ᱟᱜᱟᱢ ᱵᱟᱭ ᱤᱠᱟᱹ ᱵᱚᱱᱟ, ᱱᱟᱜᱟᱢ ᱵᱟᱭ ᱤᱠᱟᱹ ᱵᱚᱱᱟ ᱡᱮ ᱛᱤᱦᱤᱧ ᱟᱵᱚ ᱱᱚᱜᱼᱚ ᱱᱚᱝᱠᱟᱱ ᱯᱚᱨᱤᱥᱛᱷᱤᱛᱤ ᱨᱮᱠᱚ ᱟᱹᱜᱩ ᱟᱠᱟᱫ ᱵᱚᱱᱟ᱾ ᱟᱜᱟᱢ ᱫᱤᱱ ᱨᱮᱱ ᱟᱵᱚ ᱴᱷᱮᱱ ᱡᱮᱱᱟᱨᱮᱥᱚᱱ ᱴᱷᱮᱱ ᱪᱮᱫ ᱵᱟᱨᱛᱟ ᱵᱚᱱ ᱮᱢ ᱦᱚᱴᱚ ᱟᱠᱚ ᱠᱟᱱᱟ? ᱡᱮ 30 ᱡᱩᱱ ᱨᱮᱦᱚᱸ ᱱᱚᱝᱠᱟᱱᱟᱜ ᱦᱩᱭᱩᱜᱼᱟ? ᱡᱮᱢᱚᱱ 30 ᱡᱩᱱ ᱵᱟᱠᱷᱨᱟ ᱛᱮᱜᱮ ᱚᱠᱟ ᱠᱚᱨᱮ ᱫᱚᱠᱚ ᱞᱟᱹᱭ ᱵᱟᱲᱟᱭᱮᱫ ᱛᱟᱦᱮᱸᱫ ᱦᱩᱞ ᱩᱛᱥᱚᱵ᱾ ᱢᱮᱱᱠᱷᱟᱱ ᱦᱩᱞ ᱩᱛᱥᱚᱵ, ᱦᱩᱞ ᱟᱨ ᱩᱛᱥᱚᱵ ᱱᱚᱣᱟ ᱫᱚ ᱥᱚᱢᱟᱱ ᱠᱟᱛᱷᱟ ᱫᱚ ᱵᱟᱝ ᱠᱟᱱᱟ᱾ ᱦᱩᱞ ᱢᱟᱦᱟ, ᱱᱚᱣᱟ ᱫᱚ ᱢᱤᱫᱴᱮᱱ ᱢᱟᱱᱮ ᱯᱩᱨᱱᱚ, ᱢᱟᱱᱮ ᱥᱚᱢᱯᱩᱨᱱᱚ ᱢᱤᱫᱴᱮᱱ ᱠᱟᱛᱷᱟ᱾ ᱢᱮᱱᱠᱷᱟᱱ ᱦᱩᱞ ᱩᱛᱥᱚᱵ ᱞᱟᱦᱟ ᱫᱚᱠᱚ ᱞᱟᱹᱭᱮᱫ ᱛᱟᱦᱮᱱᱟ, ᱛᱟᱨ ᱯᱚᱨᱚᱵᱚᱨᱛᱤ ᱠᱟᱞ ᱨᱮ ᱱᱚᱜᱼᱚᱭ ᱰᱤᱡᱮ ᱪᱷᱟᱯᱚᱞ ᱮᱱᱮᱡ ᱥᱮᱨᱮᱧ ᱱᱚᱝᱠᱟᱱᱟᱜ ᱦᱩᱭᱩᱜ ᱠᱟᱱ ᱛᱟᱦᱮᱱᱟ᱾ ᱢᱮᱱᱠᱷᱟᱱ ᱛᱤᱦᱤᱧ ᱢᱤᱫ ᱥᱮᱫ ᱠᱷᱚᱱ ᱡᱮᱢᱚᱱ ᱵᱚᱱ ᱠᱚᱱᱥᱟᱥ ᱟᱠᱟᱱᱟ, ᱛᱤᱦᱤᱧ ᱚᱱᱟ ᱡᱟᱭᱜᱟ ᱨᱮᱫᱚ ᱵᱟᱝ ᱦᱩᱭᱩᱜ ᱠᱟᱱᱟ᱾ ᱰᱤᱡᱮ ᱠᱚ, ᱪᱷᱟᱯᱚᱞ ᱠᱚ, ᱚᱨᱠᱮᱥᱴᱨᱟ ᱢᱚᱨᱠᱮᱥᱴᱨᱟ ᱠᱚᱫᱚ ᱵᱟᱝ ᱦᱩᱭᱩᱜ ᱠᱟᱱᱟ᱾ ᱧᱤᱫᱟᱹ ᱡᱟᱛᱨᱟ ᱢᱟᱛᱨᱟ ᱚᱢᱩᱠ ᱛᱚᱢᱩᱠ ᱡᱟᱦᱟᱸ ᱠᱚ ᱟᱨ ᱪᱮᱫ, ᱚᱱᱟ ᱠᱚ ᱵᱟᱝ ᱦᱩᱭᱩᱜ ᱠᱟᱱᱟ᱾ ᱢᱮᱱᱠᱷᱟᱱ ᱚᱱᱟ ᱠᱚ ᱵᱟᱝ ᱦᱩᱭᱩᱜ ᱠᱟᱱ ᱨᱮᱦᱚᱸ ᱚᱱᱛᱮ ᱨᱮ ᱢᱤᱫᱴᱮᱱ ᱵᱷᱟᱹᱜᱤ ᱫᱤᱠ ᱡᱮᱢᱚᱱ, ᱵᱟᱹᱲᱤᱡ ᱫᱤᱠ ᱫᱚ ᱦᱚᱞᱟ ᱡᱟᱦᱟᱸ ᱦᱩᱭ ᱠᱟᱱᱟ, ᱱᱚᱣᱟ ᱫᱚ ᱤᱧᱟᱹᱜ ᱢᱮᱱᱟ ᱛᱮᱫᱚ ᱟᱹᱰᱤ ᱵᱟᱹᱲᱤᱡ ᱜᱮ ᱦᱩᱭ ᱠᱟᱱᱟ᱾ ᱱᱚᱣᱟ ᱦᱩᱭᱩᱜ ᱩᱪᱤᱛ ᱵᱟᱝ ᱛᱟᱦᱮᱸ ᱠᱟᱱᱟ᱾ ᱛᱟᱛᱮ ᱥᱴᱮᱴ ᱜᱚᱵᱷᱚᱨᱱᱢᱮᱱᱴ ᱦᱳᱠ ᱵᱟ ᱥᱮᱱᱴᱨᱟᱞ ᱜᱚᱵᱷᱚᱨᱱᱢᱮᱱᱴ ᱦᱳᱠ, ᱚᱸᱰᱮ ᱦᱚᱥᱛᱚᱠᱠᱷᱮᱯ ᱠᱚᱨᱟᱣ ᱩᱪᱤᱛ ᱛᱟᱦᱮᱸ ᱠᱟᱱ ᱛᱟᱠᱚᱣᱟ᱾ ᱟᱨ ᱡᱮᱦᱮᱛᱩ ᱚᱸᱰᱮ ᱠᱚ ᱞᱟᱹᱭᱚᱜ ᱠᱟᱱᱟ ᱯᱨᱚᱥᱟᱥᱚᱱ ᱜᱮᱠᱚ ᱛᱟᱦᱮᱸ ᱠᱟᱱᱟ, ᱛᱟᱨ ᱢᱟᱱᱮ ᱯᱨᱚᱥᱟᱥᱚᱱᱟᱜ ᱩᱫᱽᱫᱮᱥᱥᱚ ᱪᱮᱫ ᱛᱟᱭ? ᱚᱱᱟ ᱵᱷᱩᱱᱰᱩᱞ ᱞᱟᱹᱜᱤᱫ, ᱵᱷᱩᱱᱰᱩᱞ ᱫᱚ ᱵᱟᱝ, ᱢᱤᱫᱴᱟᱝ ᱠᱚᱞᱚᱝᱠᱚ᱾ ᱚᱱᱟ ᱡᱟᱭᱜᱟ ᱨᱮ, ᱚᱠᱟ ᱡᱟᱭᱜᱟ ᱨᱮ, ᱱᱚᱣᱟ ᱡᱟᱦᱟᱸ ᱨᱮ ᱩᱱᱠᱩᱣᱟᱜ ᱵᱩᱠᱟᱹ ᱛᱚᱯᱟ ᱢᱮᱱᱟᱜᱼᱟ, ᱡᱟᱦᱟᱸ ᱨᱮ ᱩᱱᱠᱩᱣᱟᱜ ᱡᱟᱱᱟᱢ ᱦᱟᱥᱟ ᱢᱮᱱᱟᱜᱼᱟ, ᱡᱟᱦᱟᱸ ᱨᱮᱱᱟᱜ ᱦᱟᱥᱟ ᱥᱟᱵ ᱠᱟᱛᱮ ᱠᱤᱨᱤᱭᱟᱹ ᱠᱚ ᱦᱟᱛᱟᱣ ᱞᱮᱜᱼᱟ, ᱚᱱᱟ ᱦᱟᱥᱟ ᱨᱮ ᱛᱮᱦᱮᱧ ᱱᱚᱝᱠᱟᱱ ᱜᱷᱚᱴᱚᱱᱟ ᱜᱷᱚᱴᱟᱜ ᱠᱟᱱᱟ, ᱱᱚᱣᱟ ᱠᱷᱚᱱ ᱟᱨ ᱵᱟᱹᱲᱤᱡ ᱪᱮᱫ ᱦᱩᱭ ᱫᱟᱲᱮᱭᱟᱜᱼᱟ? ᱛᱮᱦᱮᱧ ᱵᱚᱱ ᱥᱤᱠᱠᱷᱤᱛᱚᱜ ᱠᱟᱱᱟ, ᱪᱟᱹᱠᱨᱤ ᱵᱟᱹᱠᱨᱤ ᱠᱟᱱᱟ ᱵᱚᱱ, ᱱᱮᱛᱟ ᱢᱚᱱᱛᱨᱤ ᱠᱟᱱᱟ ᱵᱚᱱ, ᱰᱟᱠᱛᱟᱨ ᱢᱟᱥᱴᱟᱨ ᱠᱚ ᱫᱚᱢᱮ ᱠᱤᱪᱷᱩ ᱵᱚᱱ ᱵᱮᱱᱟᱜ ᱠᱟᱱᱟ, ᱢᱮᱱᱠᱷᱟᱱ ᱟᱵᱚᱣᱟᱜ ᱵᱳᱫᱷ ᱵᱩᱫᱽᱫᱷᱤ ᱫᱚ ᱠᱤ ᱱᱚᱰᱮ? ᱟᱵᱚᱣᱟᱜ ᱛᱮᱦᱮᱧ ᱚᱠᱟ ᱡᱟᱭᱜᱟ ᱨᱮ ᱪᱤᱱᱛᱟᱹ ᱵᱷᱟᱵᱽᱱᱟ ᱦᱮᱡ ᱠᱟᱱᱟ? ᱛᱮᱦᱮᱧ ᱟᱵᱚᱨᱮᱱ ᱨᱟᱡᱽᱱᱮᱛᱟ ᱦᱚᱸ ᱢᱮᱱᱟᱜ ᱠᱚᱣᱟ, ᱱᱩᱠᱩ ᱨᱟᱡᱽᱱᱮᱛᱟ ᱠᱚ ᱪᱮᱫ ᱠᱚ ᱠᱷᱚᱡᱚᱜ ᱠᱟᱱᱟ? ᱛᱮᱦᱮᱧ ᱟᱵᱚᱨᱮᱱ ᱢᱟᱱᱮ ᱢᱟᱥᱴᱟᱨ ᱠᱚᱦᱚᱸ ᱢᱮᱱᱟᱜ ᱠᱚᱣᱟ, ᱛᱮᱦᱮᱧ ᱟᱵᱚᱨᱮᱱ ᱥᱳᱥᱟᱞ ᱣᱟᱨᱠᱟᱨ ᱠᱚ ᱢᱮᱱᱟᱜ ᱠᱚᱣᱟ, ᱛᱮᱦᱮᱧ ᱟᱵᱚᱨᱮᱱ ᱪᱟᱹᱠᱨᱤ ᱵᱟᱹᱠᱨᱤ ᱦᱚᱲ ᱢᱮᱱᱟᱜ ᱠᱚᱣᱟ, ᱛᱮᱦᱮᱧ ᱟᱵᱚ ᱚᱞ ᱯᱟᱲᱦᱟᱣ ᱦᱚᱲ ᱢᱮᱱᱟᱜ ᱵᱚᱱᱟ᱾ ᱛᱟᱦᱞᱮ ᱠᱤ ᱟᱵᱚᱣᱟᱜ ᱩᱭᱦᱟᱹᱨ ᱫᱚ ᱦᱮᱸ ᱱᱩᱱᱟᱹᱜ ᱠᱩᱪᱤᱛ ᱢᱚᱱᱮ ᱥᱮᱫ ᱦᱮᱡ ᱮᱱᱟ? ᱱᱤᱭᱟᱹ ᱜᱮ ᱠᱤ ᱟᱵᱚ ᱥᱤᱫᱩ ᱠᱟᱹᱱᱦᱩ ᱫᱚᱠᱚ ᱞᱟᱹᱭ ᱦᱚᱴᱚᱣᱟᱜ ᱵᱚᱱ ᱛᱟᱦᱮᱱᱟ? ᱟᱨ ᱥᱤᱫᱩ ᱠᱟᱹᱱᱦᱩ ᱴᱷᱮᱱ ᱦᱚᱞᱟ ᱡᱮ ᱡᱟᱦᱟᱸ ᱠᱚᱵᱚᱱ ᱢᱟᱱᱟᱣ ᱵᱟᱛᱟᱣ ᱠᱮᱫᱟ, ᱚᱱᱟ ᱠᱚ ᱨᱮᱱᱟᱜ ᱢᱟᱱᱮ ᱥᱟᱨᱵᱚᱥᱛᱩ ᱥᱮ ᱥᱟᱨᱟᱝᱥᱚ ᱠᱤ ᱱᱚᱣᱟ ᱡᱮ ᱥᱟᱱᱛᱟᱲ ᱥᱟᱱᱛᱟᱲ ᱛᱟᱯᱟᱢ ᱛᱩᱯᱩᱫ ᱯᱮ ᱟᱨ ᱢᱤᱫᱴᱟᱝ ᱨᱟᱥᱴᱨᱚ ᱡᱚᱱᱛᱨᱚ ᱩᱥᱠᱟᱱᱤ ᱮᱢᱟ ᱯᱮᱭᱟ, ᱚᱱᱟ ᱩᱥᱠᱟᱱᱤ ᱛᱮ ᱟᱯᱮ ᱛᱩᱯᱩᱫ ᱯᱮ? ᱛᱟᱨ ᱢᱟᱱᱮ ᱪᱮᱫ ᱨᱟᱥᱴᱨᱚ ᱴᱳᱴᱟᱞ ᱵᱤᱨᱳᱫᱷᱤ ᱠᱟᱹᱢᱤᱭᱮᱫᱟ? ᱩᱱᱠᱩ ᱚᱸᱰᱮᱱ ᱠᱚ ᱡᱟᱦᱟᱸᱭ ᱠᱚ ᱢᱟᱱᱟᱣ ᱵᱟᱛᱟᱣ ᱞᱟᱹᱜᱤᱫ ᱠᱚ ᱥᱮᱱ ᱞᱮᱱᱟ ᱥᱮ ᱚᱱᱟ ᱟᱛᱳ ᱨᱮ, ᱚᱱᱟ ᱟᱛᱳ ᱨᱮᱫᱚ ᱚᱱᱛᱚᱛᱚ ᱚᱱᱠᱟᱱᱟᱜ ᱩᱪᱤᱛ ᱵᱟᱝ ᱛᱟᱦᱮᱸ ᱠᱟᱱᱟ᱾ ᱵᱟᱦᱨᱮ ᱠᱚᱨᱮ ᱡᱟᱦᱟᱸ ᱨᱮ ᱦᱩᱭ ᱫᱟᱲᱮᱭᱟᱜᱼᱟ, ᱢᱮᱱᱠᱷᱟᱱ ᱚᱸᱰᱮ ᱫᱚ ᱦᱩᱭᱩᱜ ᱩᱪᱤᱛ ᱫᱚ ᱮᱠᱫᱚᱢ ᱵᱟᱹᱲᱤᱡ ᱢᱚᱛᱚ ᱫᱚ ᱵᱟᱹᱧ ᱢᱮᱱᱟ, ᱢᱟᱱᱮ ᱡᱚঘᱚᱱᱱᱚ ᱢᱤᱫᱴᱮᱱ ᱠᱟᱹᱢᱤ ᱦᱩᱭ ᱠᱟᱱᱟ᱾ ᱜᱚᱝᱠᱮ, ᱟᱵᱚᱣᱟᱜ ᱫᱤᱥᱚᱢ ᱟᱵᱚᱣᱟᱜ ᱨᱟᱡᱽ, ᱱᱚᱣᱟ ᱫᱚ ᱦᱩᱞᱜᱟᱹᱨᱤᱭᱟᱹ ᱠᱚᱦᱚᱸ ᱠᱚ ᱞᱟᱹᱭ ᱠᱟᱫᱟ ᱟᱨ ᱱᱤᱛ ᱦᱚᱸ ᱟᱵᱚ ᱵᱚᱱ ᱞᱟᱹᱭ ᱮᱫᱟ᱾ ᱟᱨ ᱚᱱᱟ ᱫᱚ ᱡᱷᱟᱲᱠᱷᱚᱸᱰ ᱯᱚᱱᱚᱛ ᱨᱮᱦᱚᱸ ᱧᱮᱞᱚᱜ ᱠᱟᱱᱟ᱾ ᱪᱮᱫᱟᱜ ᱵᱟᱝᱢᱟ ᱚᱸᱰᱮ ᱟᱵᱚᱨᱮᱱ ᱥᱤᱨᱟᱹ ᱢᱚᱱᱛᱨᱤ ᱥᱮ ᱢᱩᱠᱠᱷᱚ ᱢᱚᱱᱛᱨᱤ ᱡᱟᱦᱟᱸᱭ ᱫᱚ ᱦᱮᱢᱚᱱᱛᱚ ᱥᱚᱨᱮᱱ ᱢᱮᱱᱟᱭᱟ, JMM ᱟᱨ ᱠᱚᱝᱜᱨᱮᱥ ᱡᱳᱴᱟᱜ ᱥᱚᱨᱠᱟᱨ ᱢᱮᱱᱟᱜᱼᱟ᱾ ᱟᱵᱚᱨᱮᱱ ᱢᱩᱠᱠᱷᱚ ᱢᱚᱱᱛᱨᱤ, ᱥᱟᱱᱛᱟᱲ ᱢᱩᱠᱠᱷᱚ ᱢᱚᱱᱛᱨᱤ, ᱟᱨ ᱥᱟᱱᱛᱟᱲ ᱢᱩᱠᱠᱷᱚ ᱢᱚᱱᱛᱨᱤᱭᱟᱜ ᱟᱱᱰᱟᱨ ᱨᱮᱜᱮ ᱥᱟᱱᱟᱢ ᱠᱚ ᱛᱟᱦᱮᱱᱟ, DC ᱦᱩᱭ ᱪᱚ, SP ᱦᱩᱭ ᱪᱚ, ᱯᱩᱞᱤᱥ ᱠᱚ ᱦᱩᱭ ᱪᱚ, ᱯᱩᱞᱤᱥ ᱯᱨᱚᱥᱟᱥᱚᱱ ᱠᱚ ᱦᱩᱭ ᱪᱚ, ᱟᱨ ᱱᱩᱠᱩ ᱜᱮ ᱱᱚᱜᱼᱚ ᱱᱚᱝᱠᱟ ᱠᱚ ᱠᱟᱹᱢᱤᱭᱮᱫᱟ᱾ ᱚᱠᱟ ᱞᱮᱠᱟᱢ ᱧᱮᱞᱮᱜᱼᱟ? ᱱᱚᱣᱟ ᱠᱤ ᱨᱟᱡᱽᱱᱳᱭᱛᱤᱠ ᱢᱚᱫᱚᱛ ᱢᱮᱱᱟᱜᱼᱟ? ᱥᱚᱨᱠᱟᱨᱟᱜ ᱠᱤ ᱱᱚᱜᱼᱚ ᱱᱚᱝᱠᱟᱱᱟᱜ ᱢᱚᱫᱚᱛ ᱢᱮᱱᱟᱜᱼᱟ ᱡᱟᱛᱮ ᱚᱸᱰᱮᱱᱟᱜ ᱯᱨᱳᱜᱨᱟᱢ ᱟᱞᱚ ᱦᱩᱭᱩᱜ ᱢᱟ? ᱤᱧ ᱢᱟ ᱞᱟᱦᱟ ᱛᱮᱜᱮᱧ ᱞᱟᱹᱭ ᱠᱮᱫ, ᱡᱩᱠᱛᱚᱨᱟᱥᱴᱨᱤᱭᱚ ᱯᱚᱨᱤᱠᱟᱴᱷᱟᱢᱳ ᱨᱮᱫᱚ ᱥᱴᱮᱴ ᱜᱚᱵᱷᱚᱨᱱᱢᱮᱱᱴ ᱛᱟᱦᱮᱱᱟ, ᱥᱮᱱᱴᱨᱟᱞ ᱜᱚᱵᱷᱚᱨᱱᱢᱮᱱᱴ ᱛᱟᱦᱮᱱᱟ᱾ ᱱᱤᱥᱪᱳᱭ ᱚᱸᱰᱮ ᱫᱚ ᱥᱴᱮᱴ ᱜᱚᱵᱷᱚᱨᱱᱢᱮᱱᱴ ᱟᱱᱰᱟᱨ ᱨᱮᱜᱮ ᱢᱮᱱᱟᱜᱼᱟ ᱵᱷᱟᱜᱽᱱᱟᱰᱤ ᱫᱚ᱾ ᱛᱟᱦᱞᱮ ᱡᱟᱦᱟᱸ ᱨᱮ ᱥᱴᱮᱴ ᱜᱚᱵᱷᱚᱨᱱᱢᱮᱱᱴ ᱟᱱᱰᱟᱨ ᱨᱮ ᱢᱮᱱᱟᱜᱼᱟ, ᱚᱸᱰᱮᱱᱟᱜ ᱢᱟᱱᱮ ᱱᱚᱣᱟ ᱡᱟᱦᱟᱸ ᱟᱭᱤᱱ ᱠᱟᱹᱱᱩᱱ ᱥᱮ ᱥᱩᱨᱚᱠᱠᱷᱟ ᱵᱮᱵᱚᱥᱛᱷᱟ ᱫᱚ ᱧᱮᱞ ᱨᱮᱱᱟᱜ ᱫᱟᱭᱵᱷᱟᱨ ᱫᱚ ᱥᱴᱮᱴ ᱜᱚᱵᱷᱚᱨᱱᱢᱮᱱᱴᱟᱜ ᱠᱟᱱ ᱜᱮᱭᱟ᱾ ᱫᱚᱥᱟᱨ ᱠᱟᱛᱷᱟ ᱦᱩᱭᱩᱜ ᱠᱟᱱᱟ, ᱦᱚᱲ ᱟᱵᱚ ᱵᱚᱱ ᱞᱟᱹᱭ ᱜᱚᱫᱟ ᱦᱚᱲ ᱢᱩᱠᱠᱷᱚ ᱢᱚᱱᱛᱨᱤ, ᱚᱱᱟ ᱫᱚ ᱡᱚᱛᱚ ᱦᱚᱲ ᱠᱚ ᱞᱟᱹᱭᱟ, ᱤᱧ ᱦᱚᱧ ᱞᱟᱹᱭᱟ, ᱟᱨᱦᱚᱸ ᱠᱚ ᱞᱟᱹᱭ ᱜᱮᱭᱟ, ᱟᱨ ᱟᱵᱚ ᱫᱤᱥᱚᱢ ᱟᱵᱚ ᱨᱟᱡᱽ, ᱱᱚᱣᱟ ᱦᱚᱸ ᱴᱷᱤᱠ ᱠᱟᱛᱷᱟ᱾ ᱢᱮᱱᱠᱷᱟᱱ ᱟᱵᱚᱣᱟᱜ ᱫᱤᱥᱚᱢ ᱨᱮ, ᱟᱵᱚᱣᱟᱜ ᱨᱟᱡᱽ ᱨᱮ ᱟᱵᱚᱨᱮᱱ ᱢᱩᱠᱠᱷᱚ ᱢᱚᱱᱛᱨᱤ ᱥᱟᱹᱨᱤ ᱜᱮ ᱠᱤ ᱩᱱᱤ ᱢᱟᱱᱮ ᱮᱠᱫᱚᱢ ᱜᱨᱟᱥᱨᱩᱴ ᱞᱮᱵᱮᱞ ᱠᱷᱚᱱ ᱨᱟᱠᱟᱵ ᱦᱮᱡ ᱠᱟᱱᱟᱭ? ᱥᱟᱹᱨᱤ ᱜᱮ ᱠᱤ ᱩᱱᱤ ᱟᱭᱟᱜ ᱩᱭᱦᱟᱹᱨ ᱵᱷᱟᱵᱽᱱᱟ ᱩᱱᱟᱹᱜ ᱥᱯᱤᱰ ᱢᱮᱱᱟᱜ ᱛᱟᱭᱟ, ᱡᱟᱦᱟᱸ ᱨᱮᱫᱚ ᱡᱮ ᱢᱤᱫᱴᱟᱝ ᱡᱟᱹᱛᱤ ᱛᱚᱨᱟᱣ ᱨᱟᱠᱟᱵ ᱞᱟᱹᱜᱤᱫ ᱛᱮ, ᱢᱤᱫᱴᱟᱝ ᱥᱚᱢᱟᱡᱽ ᱯᱚᱨᱤᱵᱚᱨᱛᱚᱱ ᱞᱟᱹᱜᱤᱫ ᱛᱮ ᱡᱟᱦᱟᱸ ᱡᱟᱦᱟᱸ ᱫᱚᱨᱠᱟᱨ, ᱚᱱᱟ ᱠᱤ ᱩᱱᱤ ᱚᱱᱠᱟᱱᱟᱜ ᱯᱚᱫᱚᱠᱷᱮᱯ ᱥᱟᱹᱨᱤ ᱜᱮ ᱦᱟᱛᱟᱣ ᱟᱠᱟᱫᱟ? ᱤᱧ ᱫᱚ ᱵᱟᱹᱧ ᱢᱚᱱᱮᱭᱟ ᱡᱮ ᱤᱧ ᱫᱚᱧ ᱢᱚᱱᱮᱭᱟ ᱡᱮ ᱦᱟᱛᱟᱣ ᱟᱠᱟᱫᱟᱭ, ᱱᱚᱝᱠᱟ ᱫᱚ ᱤᱧ ᱫᱚ ᱵᱟᱹᱧ ᱢᱚᱱᱮᱭᱟ᱾ ᱛᱮᱦᱮᱧ ᱢᱤᱫ ᱫᱤᱱ, ᱢᱤᱫ ᱥᱮᱨᱢᱟ, ᱵᱟᱨ ᱥᱮᱨᱢᱟ ᱫᱚ ᱵᱟᱝ, ᱛᱮᱦᱮᱧ ᱦᱟᱱᱮ ᱟᱭᱢᱟ ᱥᱮᱨᱢᱟ ᱦᱩᱭᱱᱟ᱾ ᱢᱟᱱᱮ ᱚᱱᱟ ᱡᱷᱟᱲᱠᱷᱚᱸᱰ ᱥᱴᱮᱴ ᱦᱩᱭ ᱠᱟᱛᱮ ᱟᱭᱢᱟ ᱥᱮᱨᱢᱟ ᱦᱩᱭ ᱠᱟᱱᱟ᱾ ᱩᱱᱟᱹᱜ ᱥᱮᱨᱢᱟ ᱫᱚ ᱵᱟᱝ ᱞᱟᱜᱟᱜᱼᱟ ᱢᱤᱫᱴᱟᱝ ᱯᱚᱡᱤᱴᱤᱵᱷ ᱠᱟᱹᱢᱤ ᱞᱟᱹᱜᱤᱫ ᱛᱮᱫᱚ᱾ ᱡᱩᱫᱤ ᱛᱚᱨᱟᱣ ᱞᱟᱹᱜᱤᱫ ᱛᱮ ᱥᱮ ᱩᱛᱱᱟᱹᱣ ᱞᱟᱹᱜᱤᱫ ᱛᱮ ᱥᱮ ᱵᱷᱟᱹᱞᱟᱹᱭ ᱞᱟᱹᱜᱤᱫ ᱛᱮ ᱠᱟᱹᱢᱤᱜᱼᱟ, ᱛᱟᱦᱚᱞᱮ ᱠᱷᱟᱱ ᱫᱚ ᱢᱤᱫᱴᱟᱝ ᱯᱚᱧᱪᱚᱵᱟᱨᱥᱤᱠ ᱯᱚᱨᱤᱠᱚᱞᱯᱚᱱᱟ ᱨᱮᱜᱮ ᱟᱹᱰᱤ ᱠᱚᱡ ᱯᱚᱨᱤᱠᱚᱞᱯᱚᱱᱟ ᱦᱟᱛᱟᱣ ᱜᱟᱱᱚᱜᱼᱟ᱾ ᱟᱨ ᱱᱩᱭᱟᱜ ᱡᱟᱦᱟᱸ ᱪᱤᱱᱛᱟᱹ ᱵᱷᱟᱵᱽᱱᱟ, ᱱᱚᱣᱟ ᱡᱟᱦᱟᱸ ᱦᱚᱞᱟ ᱦᱩᱭᱱᱟ, ᱱᱚᱣᱟ ᱫᱚ ᱤᱧ ᱫᱩᱧ ᱢᱮᱱᱟ ᱡᱮᱦᱮᱛᱩ ᱯᱩᱞᱤᱥ ᱯᱨᱚᱥᱟᱥᱚᱱ ᱠᱟᱱᱟ ᱠᱚ, ᱛᱟᱦᱚᱞᱮ ᱯᱩᱞᱤᱥ ᱯᱨᱚᱥᱟᱥᱚᱱ ᱫᱚ ᱚᱠᱚᱭ ᱟᱱᱰᱟᱨ ᱨᱮ? ᱱᱤᱥᱪᱳᱭ ᱟᱵᱚ ᱦᱚᱲ ᱢᱩᱠᱠᱷᱚ ᱢᱚᱱᱛᱨᱤ ᱟᱱᱰᱟᱨ ᱨᱮᱜᱮ ᱢᱮᱱᱟᱜ ᱠᱚᱣᱟ᱾ ᱛᱟᱦᱚᱞᱮ ᱩᱱᱠᱩ ᱦᱚᱲ ᱢᱩᱠᱠᱷᱚ ᱢᱚᱱᱛᱨᱤ ᱟᱱᱰᱟᱨ ᱨᱮ ᱛᱟᱦᱮᱸ ᱠᱟᱛᱮ ᱪᱮᱫᱟᱜ ᱱᱚᱝᱠᱟᱱᱟᱜ ᱠᱚ ᱠᱚᱨᱟᱣ ᱮᱫᱟ? ᱛᱟᱦᱚᱞᱮ ᱠᱤ ᱚᱸᱰᱮ ᱤᱱᱴᱮᱞᱤᱡᱮᱱᱥᱤ ᱢᱮᱱᱟᱜ ᱠᱚᱣᱟ, ᱡᱟᱦᱟᱸᱭ ᱫᱚ ᱵᱤᱵᱷᱤᱱᱱᱚ ᱵᱤᱥᱚᱭ ᱵᱟᱨᱮ ᱛᱮᱠᱚ ᱠᱷᱚᱡᱽ ᱛᱚᱞᱟᱥᱟ, ᱛᱚᱡᱽᱵᱤᱡᱟ, ᱛᱟᱦᱚᱞᱮ ᱱᱚᱣᱟ ᱠᱤ ᱯᱷᱮᱞ ᱟᱠᱟᱱᱟ? ᱡᱩᱫᱤ ᱵᱟᱝ ᱯᱷᱮᱞ ᱟᱠᱟᱱᱟ, ᱛᱟᱦᱚᱞᱮ ᱞᱟᱦᱟ ᱨᱮᱜᱮ ᱚᱱᱟ ᱩᱪᱤᱛ ᱛᱟᱦᱮᱸ ᱠᱟᱱᱟ ᱡᱮ ᱱᱚᱝᱠᱟᱱᱟᱜ ᱤᱭᱟᱹ ᱫᱚ ᱟᱞᱚ ᱵᱮᱱᱟᱜ ᱢᱟ, ᱵᱤᱥᱨᱤᱝᱠᱷᱚᱞ, ᱱᱚᱜᱼᱚ ᱱᱚᱝᱠᱟ ᱠᱟᱛᱮ ᱥᱩᱥᱴᱷᱩ ᱵᱷᱟᱵᱮ ᱵᱮᱱᱟᱜ ᱢᱟ᱾ ᱛᱚᱵᱮ ᱡᱟᱦᱟᱸ ᱛᱤᱱᱟᱹᱜ ᱩᱰᱤᱧ ᱟᱸᱡᱚᱢ ᱠᱮᱫᱟ ᱤᱧ, ᱱᱚᱣᱟ ᱟᱢ ᱡᱮᱢᱚᱱ ᱢᱤᱫ ᱛᱚᱨᱯᱷᱟᱢ ᱞᱟᱹᱭ ᱠᱮᱫᱟ, ᱮᱠ ᱯᱮᱥᱮ ᱤᱧ ᱱᱚᱝᱠᱟᱱᱟᱜ ᱦᱟᱸᱰᱮ ᱟᱭᱢᱟ ᱦᱚᱲᱤᱧ ᱯᱷᱳᱱᱟᱫ ᱠᱚ ᱛᱟᱦᱮᱸᱫ, ᱫᱩᱢᱠᱟᱹ, ᱯᱟᱹᱠᱩᱲ, ᱚᱱᱟ ᱴᱚᱴᱷᱟ ᱠᱚᱨᱮᱱ᱾ ᱱᱚᱰᱮ ᱡᱟᱦᱟᱸ ᱱᱤᱛᱚᱜ ᱟᱵᱚ ᱵᱚᱱ ᱥᱚᱞᱚᱝ ᱞᱚᱯᱚᱝᱚᱜ ᱠᱟᱱᱟ, ᱢᱩᱫᱽᱫᱟ ᱠᱟᱛᱷᱟ ᱨᱤᱧ ᱦᱮᱡ ᱞᱮᱱ ᱜᱮ᱾ ᱟᱵᱚ ᱦᱚᱲ ᱫᱚ ᱢᱤᱫᱴᱟᱝ ᱜᱮ ᱫᱟᱲᱮ ᱛᱟᱦᱮᱸ ᱠᱟᱱ ᱛᱟᱵᱚᱱᱟ, ᱟᱨ ᱛᱤᱦᱤᱧ ᱚᱱᱟ ᱫᱟᱲᱮ ᱫᱚ ᱠᱚ ᱨᱮᱡ ᱠᱮᱫ ᱵᱚᱱᱟ ᱥᱮᱠᱚ ᱪᱟᱵᱟ ᱠᱮᱫ ᱵᱚᱱᱟ, ᱥᱮ ᱩᱱᱠᱩᱣᱟᱜ ᱯᱚᱞᱤᱥᱤ ᱫᱟᱨᱟᱛᱮ ᱚᱱᱟ ᱠᱚ ᱪᱟᱵᱟᱭᱮᱫ ᱵᱚᱱᱟ᱾ ᱟᱵᱚᱣᱟᱜ ᱪᱮᱫ ᱫᱟᱲᱮ ᱛᱟᱦᱮᱸ ᱠᱟᱱᱟ? 30 ᱡᱩᱱ ᱨᱮ ᱟᱵᱚ ᱪᱮᱫ ᱵᱚᱱ ᱥᱮᱬᱟ ᱟᱠᱟᱫᱼᱟ? ᱡᱩᱢᱤᱫ ᱫᱟᱲᱮ ᱛᱟᱦᱮᱸ ᱠᱟᱱᱟ᱾ ᱡᱩᱢᱤᱫ ᱫᱟᱲᱮ ᱦᱚᱛᱮᱡ ᱛᱮᱜᱮ ᱱᱩᱱ ᱢᱟᱨᱟᱝ ᱟᱱᱫᱳᱞᱚᱱ ᱦᱩᱭ ᱫᱟᱲᱮ ᱠᱟᱣᱫᱟ᱾ ᱢᱮᱱᱠᱷᱟᱱ ᱛᱤᱦᱤᱧ ᱡᱟᱦᱟᱸ ᱠᱚ ᱢᱟᱱᱮ ᱥᱚᱢᱚᱥᱥᱟ ᱧᱮᱞᱚᱜ ᱠᱟᱱᱟ, ᱟᱵᱚ ᱦᱚᱲ ᱵᱷᱤᱛᱨᱤ ᱨᱮᱜᱮ ᱪᱮᱫ, ᱢᱟᱱᱮ ᱟᱵᱚ ᱫᱚ ᱵᱟᱵᱚᱱ ᱠᱚᱨᱟᱣ ᱮᱫᱟ, ᱟᱵᱚ ᱠᱚ ᱠᱚᱨᱟᱣ ᱦᱚᱪᱚᱭᱮᱫ ᱵᱚᱱᱟ, ᱯᱩᱛᱞᱟᱹ ᱞᱮᱠᱟ ᱠᱚ ᱮᱱᱮᱡ ᱮᱫ ᱵᱚᱱᱟ᱾ ᱢᱟᱱᱮ ᱫᱚ ᱪᱮᱫ ᱞᱮᱠᱟ, ᱡᱟᱦᱟᱸᱭ ᱠᱚ ᱨᱟᱡᱽᱱᱤᱛᱤ ᱫᱚᱞ ᱢᱮᱱᱟᱜ ᱠᱚᱣᱟ, ᱱᱚᱣᱟ ᱫᱚ ᱠᱤᱱᱛᱩ ᱯᱚᱞᱤᱥᱤ, ᱢᱟᱱᱮ 1855 ᱨᱮᱦᱚᱸ ᱛᱟᱦᱮᱸ ᱠᱟᱱᱟ, 1700 ᱨᱮ ᱛᱟᱦᱮᱸ ᱠᱟᱱᱟ, 1600 ᱨᱮ ᱛᱟᱦᱮᱸ ᱠᱟᱱᱟ, ᱚᱱᱟ ᱢᱤᱫᱴᱮᱱ ᱯᱚᱞᱤᱥᱤ᱾ ᱯᱚᱞᱤᱥᱤ ᱫᱚ ᱪᱮᱫ ᱞᱮᱠᱟ? ᱡᱮ ᱱᱩᱠᱩᱣᱟᱜ ᱡᱟᱦᱟᱸ ᱤᱭᱩᱱᱤᱴ, ᱱᱚᱣᱟ ᱨᱟᱹᱯᱩᱫ ᱜᱚᱫ ᱠᱟᱜ᱾ ᱪᱮᱫ ᱞᱮᱠᱟ ᱠᱟᱛᱮᱢ ᱨᱟᱹᱯᱩᱫᱟ? ᱢᱤᱫᱴᱮᱱ ᱠᱚ ᱨᱟᱹᱯᱩᱫ ᱠᱮᱫ ᱛᱟᱵᱚᱱᱟ ᱨᱟᱡᱽᱱᱤᱛᱤ ᱵᱷᱟᱵᱮ, ᱢᱤᱫᱴᱮᱱ ᱠᱚ ᱨᱟᱹᱯᱩᱫ ᱠᱮᱫ ᱛᱟᱵᱚᱱᱟ ᱫᱷᱚᱨᱚᱢ ᱵᱷᱟᱵᱮ, ᱢᱤᱫᱴᱮᱱ ᱠᱚ ᱨᱟᱹᱯᱩᱫ ᱠᱮᱫ ᱛᱟᱵᱚᱱᱟ ᱚᱨᱛᱷᱚᱱᱤᱛᱤᱠ ᱵᱷᱟᱵᱮ, ᱢᱤᱫᱴᱮᱱ ᱠᱚ ᱨᱟᱹᱯᱩᱫ ᱠᱮᱫ ᱛᱟᱵᱚᱱᱟ ᱱᱩᱠᱩ ᱟᱞᱚ ᱠᱚ ᱥᱤᱠᱠᱷᱤᱛᱚᱜ ᱢᱟ, ᱱᱚᱜᱼᱚ ᱱᱚᱝᱠᱟᱱ ᱫᱤᱠ ᱠᱷᱚᱱ ᱠᱚ ᱨᱟᱹᱯᱩᱫ ᱠᱮᱫ ᱛᱟᱵᱚᱱᱟ᱾ ᱚᱸᱰᱮ ᱡᱟᱦᱟᱸ ᱠᱚ ᱜᱷᱚᱴᱚᱱᱟ ᱜᱷᱚᱴᱟᱣ ᱮᱱᱟ, ᱱᱩᱠᱩ, ᱤᱧ ᱫᱩᱧ ᱢᱚᱱᱮᱭᱟ, ᱤᱧᱟᱹᱜ ᱵᱤᱪᱟᱹᱨ ᱨᱮᱫᱚ, ᱵᱤᱥᱮᱥ ᱠᱚᱨᱮ ᱥᱤᱫᱩ ᱠᱟᱹᱱᱦᱩ ᱵᱚᱝᱥᱚ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱫᱚ ᱥᱚᱠᱨᱤᱭᱚ ᱨᱟᱡᱽᱱᱤᱛᱤ ᱨᱮ ᱵᱟᱝ ᱦᱤᱡᱩᱜ ᱜᱮ ᱵᱷᱟᱹᱜᱤᱭᱟ᱾ ᱪᱮᱫᱟᱜ ᱱᱚᱣᱟ ᱛᱮᱦᱮᱧ ᱫᱤᱥᱚᱢ ᱯᱷᱩᱨᱜᱟᱹᱞ ᱟᱠᱟᱱᱟ᱾ ᱫᱤᱥᱚᱢ ᱯᱷᱩᱨᱜᱟᱹᱞ ᱨᱮᱫᱚ ᱨᱟᱡᱽᱱᱤᱛᱤ ᱞᱮᱠᱷᱟᱱ ᱜᱮ ᱢᱤᱫᱴᱟᱝ ᱫᱚᱞ ᱥᱮᱱᱮᱢ ᱪᱟᱞᱟᱜᱼᱟ, ᱟᱨ ᱚᱱᱟ ᱫᱚᱞ ᱥᱮᱱᱮᱢ ᱥᱮᱱ ᱞᱮᱱᱠᱷᱟᱱ ᱚᱱᱠᱟ ᱜᱮ ᱜᱩᱱᱚᱜᱟᱱ ᱜᱟᱦᱟᱣ ᱦᱩᱭᱩᱜ ᱛᱟᱢᱟ᱾ ᱢᱟᱱᱮ ᱵᱟᱝᱟ ᱦᱮᱸ ᱦᱩᱭᱩᱜ ᱛᱟᱢᱟ, ᱦᱮᱸᱭᱟᱜ ᱵᱟᱝ ᱦᱩᱭᱩᱜ ᱛᱟᱢᱟ, ᱦᱚᱭᱛᱳ ᱟᱱᱛᱚᱨᱤᱠ ᱵᱷᱟᱵᱮ ᱵᱟᱢ ᱦᱮᱸᱭᱟ, ᱢᱮᱱᱠᱷᱟᱱ ᱫᱚᱞᱟᱜ ᱪᱟᱯ ᱛᱮ ᱚᱱᱟ ᱦᱮᱸ ᱛᱮᱢ ᱵᱟᱫᱽᱫᱷᱚᱜᱼᱟ᱾ ᱟᱨ ᱚᱱᱟ ᱫᱚᱞ ᱨᱮ ᱥᱮᱱ ᱠᱟᱛᱮ, ᱡᱮᱠᱳᱱᱳ ᱢᱤᱫᱴᱮᱱ ᱫᱚᱞ ᱨᱮ ᱥᱮᱱ ᱠᱟᱛᱮ ᱚᱸᱰᱮ ᱡᱮ ᱢᱟᱹᱱᱢᱤᱭᱟᱜ ᱮᱢ ᱵᱷᱟᱹᱞᱟᱹᱭᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱥᱤᱫᱩ ᱠᱟᱹᱱᱦᱩ ᱡᱚᱠᱷᱚᱱ ᱠᱚ ᱞᱟᱹᱲᱦᱟᱹᱭ ᱞᱮᱫᱼᱟ, ᱛᱚᱠᱷᱚᱱ ᱫᱚ ᱱᱚᱝᱠᱟᱱᱟᱜ ᱫᱚᱞ ᱨᱮᱫᱚ ᱵᱟᱝ ᱠᱚ ᱛᱟᱦᱮᱸ ᱠᱟᱱᱟ, ᱡᱩᱫᱤᱭᱳ ᱫᱚᱞ ᱵᱟᱝ ᱛᱟᱦᱮᱸ ᱠᱟᱱ ᱨᱮᱦᱚᱸ᱾ ᱢᱮᱱᱠᱷᱟᱱ ᱱᱤᱛᱚᱜ ᱪᱤᱠᱟᱹᱜ ᱠᱟᱱᱟ, ᱟᱸᱡᱚᱢ ᱠᱤᱫᱟᱹᱧ ᱚᱸᱰᱮ ᱵᱤᱨᱳᱫᱷᱤ ᱫᱚᱞ ᱡᱟᱦᱟᱸᱭ ᱠᱚ ᱢᱮᱱᱟᱜ ᱠᱚᱣᱟ, ᱢᱟᱱᱮ ᱚᱸᱰᱮ ᱢᱩᱞ ᱠᱟᱛᱷᱟ ᱫᱚ ᱦᱩᱭᱩᱜ ᱠᱟᱱᱟ JMM ᱟᱨ BJP ᱢᱚᱫᱽᱫᱷᱮ ᱢᱤᱫᱴᱟᱝ ᱴᱚᱠᱠᱚᱨ, ᱡᱟᱦᱟᱸ ᱴᱚᱠᱠᱚᱨ ᱛᱮ ᱱᱤᱛᱚᱜ ᱱᱚᱝᱠᱟᱱ ᱜᱷᱚᱴᱚᱱᱟ ᱜᱷᱚᱴᱟᱣ ᱠᱟᱱᱟ᱾ ᱦᱮᱸ, ᱡᱟᱦᱟᱸᱭ ᱜᱚᱵᱷᱢᱮᱱᱴ ᱨᱮ ᱢᱮᱱᱟᱭᱟ, ᱩᱱᱤ ᱚᱱᱟ ᱪᱤᱠᱟ ᱫᱟᱲᱮ ᱠᱮᱭᱟ? ᱚᱱᱟᱭ ᱮᱵᱷᱚᱭᱮᱰ ᱫᱟᱲᱮ ᱠᱮᱭᱟ᱾ ᱮᱵᱷᱚᱭᱮᱰ ᱫᱚ ᱪᱮᱫ ᱞᱮᱠᱟ ᱠᱟᱛᱮ? ᱡᱮ ᱵᱟᱝ, ᱱᱚᱣᱟ ᱦᱩᱭᱩᱜ ᱠᱷᱟᱱ ᱱᱚᱝᱠᱟ ᱦᱩᱭᱩᱜᱼᱟ, ᱱᱚᱝᱠᱟ ᱦᱩᱭᱩᱜ ᱠᱷᱟᱱ ᱱᱚᱝᱠᱟ ᱦᱩᱭᱩᱜᱼᱟ᱾ ᱵᱟᱠᱷᱟᱡ ᱠᱳᱱᱳ ᱯᱚᱞᱤᱴᱤᱠᱟᱞ ᱞᱤᱰᱟᱨ ᱵᱟᱠᱚ ᱪᱟᱞᱟᱜᱼᱟ, ᱠᱤᱝᱵᱟ ᱯᱚᱨᱚᱢᱯᱚᱨᱟ ᱡᱟᱦᱟᱸ ᱦᱤᱡᱩᱜ ᱠᱟᱱ ᱛᱟᱦᱮᱱᱟ, ᱤᱱᱟᱹ ᱯᱚᱨᱚᱢᱯᱚᱨᱟ ᱜᱮ ᱦᱮᱡ ᱦᱚᱪᱚ᱾ ᱱᱚᱜᱼᱚ ᱱᱚᱰᱮ ᱡᱟᱦᱟᱸ ᱠᱚ ᱵᱨᱮᱠ ᱠᱮᱫᱟ, ᱟᱨ ᱦᱚᱸᱜᱼᱚ ᱱᱟ ᱵᱨᱮᱠ ᱨᱮᱜᱮ ᱢᱤᱫᱴᱟᱝ ᱟᱹᱰᱤ ᱢᱟᱨᱟᱝ ᱡᱩᱢᱤᱫ ᱡᱟᱦᱟᱸ ᱟᱵᱚᱣᱟᱜ, ᱚᱱᱟ ᱡᱩᱢᱤᱫ ᱛᱮᱦᱮᱧ ᱛᱚᱪᱷᱱᱚᱪ ᱮᱱᱟ᱾ ᱚᱱᱟ ᱡᱩᱢᱤᱫ ᱛᱮᱦᱮᱧ ᱟᱨᱦᱚᱸ ᱨᱟᱹᱯᱩᱫ ᱡᱷᱤᱸᱜᱟᱹᱞ ᱥᱟᱸᱜᱟᱞ ᱮᱱᱟ᱾ ᱮᱠᱮ ᱛᱚ ᱟᱵᱚ ᱛᱮᱦᱮᱧ ᱠᱚ ᱞᱚᱲᱵᱚᱲ ᱪᱟᱵᱟ ᱟᱠᱟᱫ ᱵᱚᱱᱟ, ᱫᱷᱚᱨᱚᱢ ᱮᱠᱫᱚᱢ ᱠᱚ ᱪᱷᱤᱛᱤᱨ ᱵᱤᱛᱤᱨ ᱟᱠᱟᱫ ᱵᱚᱱᱟ, ᱨᱟᱡᱽᱱᱤᱛᱤ ᱛᱮ ᱮᱠᱫᱚᱢ ᱠᱚ ᱪᱷᱤᱛᱤᱨ ᱵᱤᱛᱤᱨ ᱟᱠᱟᱫ ᱵᱚᱱᱟ᱾ ᱦᱚᱸᱜᱼᱚᱭ ᱡᱮ ᱱᱚᱣᱟ ᱪᱷᱤᱛᱤ ᱵᱤᱛᱤ ᱚᱵᱚᱥᱛᱷᱟ, ᱱᱚᱣᱟ ᱚᱵᱚᱥᱛᱷᱟ ᱠᱷᱚᱱ ᱟᱵᱚ ᱵᱟᱵᱚᱱ ᱵᱤᱪᱟᱹᱨ ᱟᱪᱟᱨ ᱫᱟᱲᱮᱭᱟᱜ ᱠᱟᱱᱟ᱾ ᱟᱵᱚ ᱦᱚᱲ ᱦᱚᱲ ᱵᱚᱱ ᱞᱟᱹᱭ ᱛᱮ ᱦᱚᱲ ᱢᱩᱠᱠᱷᱚᱢᱚᱱᱛᱨᱤ, ᱠᱤᱱᱛᱩ ᱤᱧ ᱢᱚᱱᱮ ᱠᱟᱜ ᱢᱮ, ᱤᱧ ᱠᱟᱛᱷᱟ ᱨᱮᱱᱟᱜ ᱤᱧ ᱞᱟᱹᱭᱫᱟ ᱡᱮ ᱤᱧ ᱡᱟᱦᱟᱸᱭ ᱢᱤᱫᱴᱮᱱ ᱨᱟᱡᱽᱱᱮᱛᱟ ᱜᱮ, ᱡᱟᱦᱟᱸᱭ ᱦᱚᱭᱛᱳ CM ᱢᱮᱱᱟᱭᱟ, ᱡᱮᱢᱚᱱ ᱩᱲᱤᱥᱥᱟ ᱨᱮ ᱢᱮᱱᱟᱭᱟ ᱢᱳᱦᱚᱱ ᱵᱟᱹᱵᱩ, ᱤᱧ ᱩᱱᱤ ᱵᱟᱹᱧ, ᱢᱟᱱᱮ ᱚᱱᱟ ᱯᱟᱨᱴᱤ ᱤᱧ ᱵᱟᱹᱧ ᱠᱚᱨᱟᱣᱟ, ᱛᱟᱨ ᱢᱟᱱᱮ ᱩᱱᱤ ᱵᱟᱹᱧ ᱥᱚᱢᱚᱨᱛᱷᱚᱱᱮ, ᱢᱟᱱᱮ ᱦᱚᱲ ᱦᱚᱸ ᱦᱚᱲ ᱤᱧ ᱵᱟᱹᱧ ᱥᱚᱢᱚᱨᱛᱷᱚᱱᱮ ᱠᱟᱱᱟ, ᱡᱮᱦᱮᱛᱩ ᱡᱩᱫᱟᱹ ᱨᱟᱡᱽᱱᱤᱛᱤ ᱫᱚᱞ ᱞᱤᱧ ᱠᱚᱨᱟᱣᱟ᱾ ᱫᱷᱚᱨᱚᱢ ᱦᱚᱸ ᱚᱱᱠᱟ ᱜᱮ, ᱡᱟᱦᱟᱸᱭ ᱮᱴᱟᱜ ᱫᱷᱚᱨᱚᱢᱮ ᱪᱟᱞᱟᱜ ᱠᱟᱱᱟ, ᱛᱟᱦᱚᱞᱮ ᱠᱷᱟᱱ ᱤᱧ ᱩᱱᱤᱭᱟᱜ ᱫᱷᱚᱨᱚᱢ ᱵᱟᱹᱧ ᱥᱚᱢᱚᱨᱛᱷᱚᱱᱟ᱾ ᱱᱚᱜᱼᱚ ᱱᱚᱝᱠᱟᱱ ᱢᱤᱫᱴᱮᱱ ᱯᱚᱨᱤᱥᱛᱷᱤᱛᱤ ᱨᱮ ᱛᱮᱦᱮᱧ ᱠᱚ ᱠᱷᱟᱹᱲ ᱠᱟᱜ ᱵᱚᱱᱟ᱾ ᱢᱟᱱᱮ ᱩᱱᱠᱩ ᱫᱚᱠᱚ ᱥᱟᱠᱥᱮᱥ ᱠᱟᱱᱟ ᱟᱨ ᱟᱵᱚ ᱫᱚᱵᱚᱱ ᱯᱷᱮᱞᱤᱭᱳᱨ ᱠᱟᱱᱟ᱾ ᱵᱟᱝᱞᱟ ᱠᱟᱛᱷᱟ ᱦᱩᱭᱩᱜ ᱠᱟᱱᱟ, ᱱᱚᱣᱟ ᱫᱚ ᱢᱟᱱᱮ ᱟᱵᱚᱨᱮᱱ ᱪᱤᱯ ᱢᱤᱱᱤᱥᱴᱟᱨ ᱚᱸᱰᱮᱱᱤᱡ ᱢᱮᱱ ᱢᱮ, ᱵᱟ ᱟᱨᱦᱚᱸ ᱮᱴᱟᱜ ᱠᱚᱨᱮᱱ ᱪᱤᱯ ᱢᱤᱱᱤᱥᱴᱟᱨ ᱠᱚ ᱢᱮᱱ ᱠᱚ, ᱱᱩᱠᱩ ᱫᱚ ᱛᱚ ᱟᱠᱚ ᱡᱮᱢᱚᱱ ᱪᱤᱯ ᱢᱤᱱᱤᱥᱴᱟᱨ ᱟᱠᱟᱱᱟ ᱠᱚ, ᱚᱱᱟ ᱫᱚ ᱟᱠᱚᱣᱟᱜ ᱡᱩᱫᱤ ᱯᱟᱨᱥᱚᱱᱟᱞᱤᱴᱤ ᱛᱮᱠᱚ ᱦᱩᱭ ᱠᱚᱜᱼᱟ, ᱛᱟᱦᱚᱞᱮ ᱠᱷᱟᱱ ᱦᱚᱭᱛᱳ ᱵᱷᱟᱹᱞᱟᱹᱭ ᱫᱚ ᱟᱨᱦᱚᱸ ᱟᱹᱰᱤ ᱵᱟᱹᱲᱛᱤ ᱦᱩᱭ ᱠᱚᱜᱼᱟ᱾ ᱪᱮᱫᱟᱜ ᱱᱚ ᱛᱤᱦᱤᱧ ᱩᱱᱟᱹᱜ ᱫᱤᱱ ᱦᱩᱭᱱᱟ ᱱᱚᱣᱟ ᱡᱷᱟᱲᱠᱷᱚᱸᱰ ᱨᱟᱡᱽ ᱦᱩᱭ ᱠᱟᱛᱮ, ᱛᱤᱱᱟᱹᱜ ᱜᱟᱱᱮ ᱰᱮᱵᱷᱞᱚᱯ ᱟᱠᱟᱫᱟ? ᱤᱧ ᱵᱟᱹᱧ ᱵᱟᱲᱟᱭᱟ ᱡᱮ ᱟᱵᱚ ᱜᱨᱟᱥᱨᱩᱴ ᱞᱮᱵᱮᱞ ᱨᱮ, ᱤᱧ ᱢᱟᱧ ᱵᱟᱹᱧ ᱵᱟᱲᱟᱭᱟ ᱫᱚ ᱴᱷᱤᱠ ᱢᱮᱱ ᱵᱟᱝ ᱜᱟᱱᱚᱜᱼᱟ, ᱜᱨᱟᱥᱨᱩᱴ ᱞᱮᱵᱮᱞ ᱨᱮ ᱛᱤᱦᱤᱧ ᱢᱟᱱᱮ ᱚᱠᱚᱭ ᱢᱮᱱ ᱥᱤᱠ ᱡᱟᱦᱟᱸ ᱚᱵᱚᱥᱛᱷᱟ ᱛᱟᱦᱮᱸ ᱠᱟᱱ, ᱚᱱᱟ ᱠᱷᱚᱱ ᱚᱵᱚᱥᱛᱷᱟ ᱟᱨᱦᱚᱸ ᱵᱟᱹᱲᱤᱡ ᱤᱫᱤ ᱠᱟᱱᱟ᱾ ᱛᱤᱦᱤᱧ ᱡᱟᱦᱟᱸ ᱚᱸᱰᱮᱱᱟᱜ ᱯᱚᱨᱤᱥᱛᱷᱤᱛᱤ ᱥᱮ ᱯᱚᱨᱤᱵᱮᱥ ᱛᱟᱦᱮᱸ ᱠᱟᱱᱟ, ᱚᱱᱟ ᱯᱚᱨᱤᱵᱮᱥ ᱮᱠᱫᱚᱢ ᱢᱮᱥᱰ ᱟᱠᱟᱱᱟ᱾ ᱛᱟᱨ ᱢᱟᱱᱮ ᱦᱚᱲ ᱢᱩᱠᱠᱷᱚᱢᱚᱱᱛᱨᱤ ᱠᱟᱛᱮ ᱠᱤ ᱟᱵᱚ ᱫᱚ ᱫᱚᱢᱮ ᱥᱟᱹᱵᱟᱹᱥ ᱥᱮ ᱥᱟᱨᱦᱟᱣ ᱞᱮᱠᱷᱟᱱ ᱜᱮ ᱟᱵᱚᱣᱟᱜ ᱠᱤ ᱩᱛᱱᱟᱹᱣ ᱦᱩᱭᱩᱜᱼᱟ? ᱤᱧ ᱫᱩᱧ ᱢᱚᱱᱮᱭᱟ ᱵᱟᱝ ᱦᱩᱭᱩᱜᱼᱟ᱾ ᱧᱮᱞᱚᱜ ᱠᱟᱱᱟ ᱢᱮᱫ ᱨᱮ ᱡᱮᱦᱮᱛᱩ᱾ ᱟᱫᱚ ᱦᱚᱸᱜᱼᱚᱭ ᱡᱮ ᱦᱚᱸᱜᱼᱚ ᱱᱚᱝᱠᱟᱱᱟᱜ ᱢᱤᱫᱴᱟᱝ ᱯᱚᱨᱤᱥᱛᱷᱤᱛᱤ ᱵᱮᱱᱟᱜ ᱠᱟᱱᱟ, ᱱᱚᱣᱟ ᱯᱚᱨᱤᱥᱛᱷᱤᱛᱤ ᱠᱷᱚᱱ ᱵᱟᱧᱪᱟᱜ ᱞᱟᱹᱜᱤᱫ ᱛᱮᱫᱚ ᱢᱤᱫᱴᱟᱝ ᱜᱮ ᱦᱚᱨ ᱰᱟᱦᱟᱨ, ᱚᱱᱟ ᱫᱚ ᱦᱩᱭᱩᱜ ᱠᱟᱱ ᱛᱟᱢᱟ ᱡᱩᱢᱤᱫ᱾ ᱡᱩᱢᱤᱫ ᱫᱚ ᱛᱟᱛᱷᱮ ᱟᱢ ᱪᱮᱫ ᱨᱮᱢ ᱡᱩᱢᱤᱫᱚᱜᱼᱟ? ᱡᱩᱢᱤᱫ ᱯᱚᱞᱤᱴᱤᱠᱮᱞ ᱨᱮ ᱛᱤᱥ ᱦᱚᱸ ᱵᱟᱢ ᱡᱩᱢᱤᱫᱚᱜᱼᱟ, ᱛᱤᱥ ᱦᱚᱸ ᱯᱚᱞᱤᱴᱤᱠᱮᱞ ᱨᱮ ᱵᱟᱢ ᱡᱩᱢᱤᱫᱚᱜᱼᱟ᱾ ᱪᱮᱫᱟᱜ ᱵᱟᱝ ᱯᱚᱞᱤᱴᱤᱠᱮᱞ ᱫᱚ ᱚᱱᱠᱟ ᱵᱷᱟᱵᱮ ᱜᱮᱠᱚ ᱵᱮᱱᱟᱣᱟ ᱨᱟᱡᱽᱱᱤᱛᱤ ᱫᱚᱞ ᱫᱚ, ᱢᱮᱱᱠᱷᱟᱱ ᱫᱷᱚᱨᱚᱢ ᱨᱮᱫᱚ ᱠᱤᱱᱛᱩᱢ ᱡᱩᱢᱤᱫᱚᱜᱼᱟ, ᱥᱚᱢᱟᱡᱽ ᱨᱮᱫᱚ ᱠᱤᱱᱛᱩᱢ ᱡᱩᱢᱤᱫᱚᱜᱼᱟ᱾ ᱟᱫᱚ ᱦᱚᱸᱜᱼᱚᱭ ᱥᱚᱢᱟᱡᱽ ᱟᱨ ᱫᱷᱚᱨᱚᱢ ᱠᱟᱴᱷᱟᱢᱳ ᱡᱩᱫᱤ ᱥᱚᱠᱛᱚ ᱫᱟᱲᱮᱭᱟᱜᱼᱟ ᱵᱚᱱ, ᱛᱚᱵᱮ ᱡᱟᱹᱱᱤᱡ ᱜᱮ ᱟᱵᱚ ᱡᱩᱢᱤᱫ ᱨᱮᱱᱟᱜ ᱥᱚᱢᱵᱷᱚᱵ ᱠᱟᱱᱟ᱾ ᱮᱴᱟᱜ ᱡᱟᱹᱛᱤ ᱠᱚ ᱥᱮᱱ ᱵᱮᱸᱜᱮᱫ ᱠᱟᱛᱮ, ᱮᱴᱟᱜ ᱡᱟᱹᱛᱤ ᱠᱚ ᱥᱟᱶ ᱢᱮᱞᱟ ᱢᱮᱥᱟ ᱠᱟᱛᱮ ᱟᱵᱚ ᱱᱚᱣᱟ ᱜᱮᱭᱟᱱ ᱵᱟᱝ ᱡᱚᱱᱢᱚ ᱟᱵᱚᱱ ᱠᱟᱱᱟ᱾ ᱱᱚᱰᱮᱱᱤᱡ ᱡᱟᱦᱟᱸᱭ ᱛᱩᱲᱩᱠ ᱢᱮᱱᱟᱭᱟ, ᱵᱷᱟᱨᱚᱛ ᱫᱤᱥᱚᱢ ᱨᱮᱱ, ᱮᱴᱟᱜ ᱫᱤᱥᱚᱢ ᱨᱮᱱ ᱡᱟᱦᱟᱸᱭ ᱛᱩᱲᱩᱠ ᱢᱮᱱᱟᱭᱟ, ᱩᱱᱠᱩᱣᱟᱜ ᱫᱚ ᱠᱤᱱᱛᱩ ᱫᱷᱚᱨᱚᱢ ᱛᱮᱫᱚ ᱠᱚ ᱢᱤᱫ ᱜᱮᱭᱟ᱾ ᱟᱵᱚ ᱱᱚᱣᱟ ᱫᱤᱥᱚᱢ ᱨᱮ ᱡᱟᱦᱟᱸᱭ ᱦᱤᱱᱫᱩ ᱵᱟᱞᱟ ᱢᱮᱱᱟᱭᱟ, ᱩᱱᱤ ᱱᱮᱯᱟᱞ ᱫᱤᱥᱚᱢ ᱨᱮ ᱡᱟᱦᱟᱸᱭ ᱢᱮᱱᱟᱭᱟ, ᱩᱱᱤ ᱦᱚᱸ ᱠᱤᱱᱛᱩ ᱵᱟᱢᱲᱮ ᱫᱚ ᱮᱠᱤ ᱜᱮ ᱢᱟᱱᱛᱟᱨ ᱫᱚᱠᱤᱱ ᱵᱟᱠᱷᱮᱲ ᱮᱫᱟ, ᱮᱠᱤ ᱜᱮ ᱩᱱᱠᱩᱣᱟᱜ ᱨᱟᱹᱭ ᱨᱤᱛ ᱥᱚᱢᱟᱡᱽ ᱨᱮᱠᱚ ᱫᱚᱦᱚ ᱟᱠᱟᱫᱟ᱾ ᱛᱟᱦᱞᱮ ᱡᱩᱢᱤᱫ ᱫᱚ ᱚᱠᱟᱨᱮ ᱦᱩᱭᱩᱜ ᱠᱟᱱᱟ? ᱥᱚᱢᱟᱡᱽ ᱟᱨ ᱫᱷᱚᱨᱚᱢ ᱨᱮ᱾ ᱨᱟᱡᱽᱱᱤᱛᱤ ᱨᱮᱫᱚ ᱡᱩᱢᱤᱫ ᱵᱟᱝ ᱦᱩᱭᱩᱜ ᱠᱟᱱᱟ᱾ ᱨᱟᱡᱽᱱᱤᱛᱤ ᱨᱮ ᱪᱮᱫ ᱵᱚᱱ ᱧᱮᱞ ᱠᱮᱫᱟ? ᱵᱷᱚᱜᱽᱱᱟᱰᱤ ᱨᱮ ᱛᱟᱯᱟᱢ ᱛᱩᱯᱩᱫ ᱦᱩᱭᱱᱟ᱾ ᱟᱸᱡᱚᱢ ᱠᱤᱫᱟᱹᱧ ᱪᱟᱹᱢᱯᱟᱹᱭ ᱥᱚᱨᱮᱱ ᱚᱸᱰᱮ ᱪᱟᱞᱟᱜ ᱠᱟᱛᱷᱟ, ᱟᱸᱡᱚᱢ ᱠᱤᱫᱟᱹᱧ ᱦᱮᱢᱚᱱᱛᱚ ᱥᱚᱨᱮᱱ ᱵᱟᱠᱚ ᱱᱮᱣᱛᱟ ᱟᱠᱟᱫᱮᱭᱟ᱾ ᱟᱨᱮ ᱵᱟᱠᱚ ᱱᱮᱣᱛᱟ ᱟᱠᱟᱫᱮᱭᱟ, ᱪᱮᱫᱟᱜ ᱵᱟᱠᱚ ᱱᱮᱣᱛᱟ ᱟᱠᱟᱫᱮᱭᱟ? ᱚᱱᱟ ᱦᱚᱸᱛᱚ ᱞᱟᱹᱭ ᱨᱮᱱᱟᱜ, ᱟᱠᱚ ᱛᱚᱡᱽᱵᱤᱡ ᱨᱮᱱᱟᱜ ᱵᱤᱥᱚᱭ ᱠᱟᱱ ᱛᱟᱠᱚᱣᱟ᱾ ᱦᱚᱸᱜᱼᱚᱭ ᱡᱮ ᱱᱩᱱᱟᱹᱜ ᱢᱤᱫᱴᱟᱝ ᱵᱷᱤᱛᱨᱤ ᱟᱡᱟᱨ, ᱱᱚᱣᱟ ᱟᱡᱟᱨ ᱠᱷᱚᱱ ᱩᱰᱩᱝᱚᱜ ᱫᱚ ᱤᱧᱟᱹᱜ ᱫᱚ ᱢᱤᱫᱴᱮᱱ ᱥᱟᱡᱮᱥᱚᱱ, ᱢᱤᱫᱴᱟᱝ ᱡᱟᱦᱟᱸᱭ ᱫᱚ ᱩᱱ ᱵᱤᱫᱟᱹᱞ ᱫᱚ ᱵᱟᱝ, ᱱᱤᱛ ᱦᱟᱹᱵᱤᱡ ᱛᱮ, ᱢᱟᱱᱮ, ᱛᱟᱢᱟᱢ ᱯᱨᱤᱛᱷᱤᱵᱤ ᱨᱮᱱ ᱦᱚᱲ, ᱢᱟᱹᱱᱢᱤ ᱠᱚ ᱥᱮᱬᱟ ᱞᱮᱫᱟ ᱥᱤᱫᱩ ᱠᱟᱹᱱᱦᱩ ᱴᱷᱮᱱ ᱡᱮ ᱞᱟᱹᱲᱦᱟᱹᱭ ᱚᱠᱟ ᱠᱚ ᱢᱮᱛᱟᱜᱼᱟ ᱟᱨ ᱡᱩᱢᱤᱫ ᱚᱠᱟ ᱠᱚ ᱢᱮᱛᱟᱜᱼᱟ ᱟᱨ ᱚᱠᱟ ᱞᱮᱠᱟ ᱠᱟᱛᱮ ᱞᱟᱹᱲᱦᱟᱹᱭ ᱞᱮᱠᱷᱟᱱ ᱡᱤᱛᱠᱟᱹᱨᱚᱜ ᱜᱟᱱᱚᱜᱼᱟ, ᱱᱚᱣᱟ ᱠᱤᱱᱛᱩ ᱚᱸᱰᱮ ᱠᱚ ᱦᱟᱛᱟᱣ ᱟᱠᱟᱫᱟ ᱮᱴᱟᱜ ᱡᱟᱹᱛᱤ ᱠᱚ᱾ ᱟᱵᱚ ᱥᱟᱱᱛᱟᱲ ᱡᱟᱹᱛᱤ ᱵᱟᱵᱚᱱ ᱦᱟᱛᱟᱣ ᱫᱟᱲᱮ ᱟᱠᱟᱫᱟ᱾ ᱟᱫᱚ ᱵᱟᱵᱚᱱ ᱦᱟᱛᱟᱣ ᱫᱟᱲᱮ ᱟᱠᱟᱫ ᱛᱮᱜᱮ ᱟᱵᱚ ᱱᱤᱛᱚᱜ ᱟᱣᱟ ᱴᱟᱯᱟ ᱟᱨ ᱱᱚᱝᱠᱟᱱ ᱦᱟᱞᱮ ᱰᱟᱞᱮ ᱫᱚᱥᱟ ᱨᱮ ᱢᱮᱱᱟᱜ ᱵᱚᱱᱟ᱾ ᱡᱟᱭᱦᱳᱠ, ᱡᱟᱦᱟᱸ ᱦᱩᱭ ᱠᱟᱱᱟ ᱱᱚᱣᱟ ᱫᱚ ᱵᱟᱹᱲᱤᱡ᱾ ᱟᱨ ᱱᱩᱠᱩ ᱡᱟᱦᱟᱸᱭ ᱟᱵᱚ ᱦᱚᱲ ᱦᱚᱲᱚᱜ ᱠᱟᱱᱟ ᱵᱚᱱ, ᱦᱚᱲ ᱪᱮᱛᱟᱱ ᱵᱷᱚᱨᱥᱟ ᱦᱚᱲᱟᱜ ᱪᱟᱵᱟ ᱞᱮᱱᱠᱷᱟᱱ ᱟᱨᱦᱚᱸ ᱵᱚᱱ ᱪᱷᱤᱱᱱᱚ ᱵᱷᱤᱱᱱᱚᱜᱼᱟ, ᱟᱨᱦᱚᱸ ᱵᱚᱱ ᱦᱟᱱᱛᱮ ᱱᱟᱛᱮᱜᱼᱟ᱾ ᱟᱫᱚ ᱱᱚᱣᱟ ᱟᱞᱚ ᱦᱩᱭᱩᱜ ᱢᱟ, ᱱᱚᱝᱠᱟᱱᱟᱜ ᱜᱮ ᱤᱧᱟᱹᱜ ᱢᱮᱱ ᱫᱚ, ᱡᱮ ᱚᱱᱛᱚᱛᱚ ᱢᱤᱫᱴᱷᱮᱱ ᱫᱚ ᱡᱩᱢᱤᱫ ᱵᱚᱱ ᱛᱟᱦᱮᱱ ᱢᱟ᱾ ᱦᱳᱭᱛᱳ ᱚᱱᱟ ᱫᱚ ᱥᱚᱢᱟᱡᱽ ᱨᱮ ᱦᱩᱭ ᱫᱟᱲᱮᱭᱟᱜᱼᱟ, ᱦᱳᱭᱛᱳ ᱚᱱᱟ ᱫᱚ ᱫᱷᱚᱨᱚᱢ ᱨᱮ ᱦᱩᱭ ᱫᱟᱲᱮᱭᱟᱜᱼᱟ᱾ ᱨᱟᱡᱽᱱᱤᱛᱤ ᱵᱷᱟᱵᱮ ᱢᱚᱛ ᱵᱟᱝ ᱦᱚᱸ ᱢᱤᱞ ᱫᱟᱲᱮᱭᱟᱜᱼᱟ, ᱟᱨ ᱵᱟᱝ ᱢᱤᱞᱚᱜ ᱜᱮ ᱩᱪᱤᱛ ᱠᱟᱱᱟ᱾ ᱠᱤᱱᱛᱩ ᱨᱟᱡᱽᱱᱤᱛᱤ ᱫᱚ ᱥᱚᱢᱟᱡᱽ ᱨᱮ ᱟᱞᱚᱵᱚᱱ ᱠᱷᱟᱹᱲ ᱢᱟ, ᱨᱟᱡᱽᱱᱤᱛᱤ ᱫᱚ ᱫᱷᱚᱨᱢᱚ ᱥᱮ ᱚᱨᱛᱷᱚᱱᱤᱛᱤ ᱨᱮᱫᱚ ᱟᱞᱚᱵᱚᱱ ᱠᱷᱟᱹᱲ ᱢᱟ, ᱱᱚᱣᱟ ᱜᱮ ᱤᱧᱟᱹᱜ ᱢᱮᱱ ᱛᱮᱱᱟᱜ᱾ ᱜᱚᱝᱠᱮ, ᱧᱮᱞᱚᱜ ᱠᱟᱱᱟ ᱡᱟᱦᱟᱸ ᱠᱟᱛᱷᱟ ᱦᱟᱸᱜ ᱟᱢᱮᱢ ᱥᱟᱵ ᱨᱟᱠᱟᱵ ᱠᱮᱫ ᱛᱟᱵᱚᱱᱟ ᱡᱮ ᱱᱚᱰᱮ ᱨᱟᱡᱽᱱᱤᱛᱤ ᱦᱩᱭ ᱠᱟᱱᱟ, ᱵᱤᱡᱮᱯᱤ ᱟᱨ ᱡᱮᱮᱢᱮᱢ ᱟᱜ ᱨᱟᱡᱽᱱᱤᱛᱤ ᱦᱩᱭ ᱠᱟᱱᱟ᱾ ᱚᱸᱰᱮ ᱪᱟᱹᱢᱯᱟᱹᱭ ᱥᱚᱨᱮᱱ ᱠᱚ ᱱᱮᱣᱛᱟ ᱟᱠᱟᱫᱮᱭᱟ, ᱚᱸᱰᱮ ᱦᱮᱢᱚᱱᱛᱚ ᱥᱚᱨᱮᱱ ᱢᱩᱠᱠᱷᱚᱢᱚᱱᱛᱨᱤ ᱦᱩᱭ ᱠᱟᱛᱮ ᱥᱮ ᱥᱤᱨᱟᱹ ᱢᱚᱱᱛᱨᱤ ᱦᱩᱭ ᱠᱟᱛᱮ ᱦᱚᱸ ᱵᱟᱝ ᱠᱚ ᱱᱮᱣᱛᱟ ᱟᱠᱟᱫᱮᱭᱟ᱾ ᱢᱮᱱᱠᱷᱟᱱ ᱱᱚᱜᱼᱚ ᱱᱚᱣᱟ ᱥᱤᱱ ᱡᱟᱦᱟᱸ ᱠᱨᱤᱭᱮᱴ ᱮᱱᱟ, ᱱᱤᱛ ᱢᱮᱱ ᱜᱟᱱᱚᱜᱼᱟ ᱢᱚᱱᱰᱚᱞ ᱢᱩᱨᱢᱩ ᱦᱚᱸ ᱵᱤᱡᱮᱯᱤ ᱨᱮᱱ ᱢᱤᱫᱴᱮᱱ ᱥᱟᱯᱳর্ᱴᱟᱨ ᱠᱟᱱᱟᱭ ᱥᱮ ᱥᱚᱢᱚᱨᱛᱷᱚᱠ ᱠᱟᱱᱟᱭ᱾ ᱢᱤᱫ ᱥᱚᱢᱚᱭ ᱧᱮᱞ ᱟᱠᱟᱱᱟ ᱡᱮ ᱦᱮᱢᱚᱱᱛᱚ ᱥᱚᱨᱮᱱ ᱡᱟᱦᱟᱸ ᱵᱟᱨᱦᱮᱴ ᱵᱤᱫᱷᱟᱱ ᱥᱚᱵᱷᱟ ᱠᱷᱚᱱᱮ ᱛᱤᱸᱜᱩ ᱞᱮᱱᱟ, ᱚᱸᱰᱮ ᱩᱱᱤ ᱱᱚᱢᱤᱱᱤ ᱞᱮᱠᱟᱛᱮᱭ ᱛᱤᱸᱜᱩ ᱟᱠᱟᱱ ᱛᱟᱦᱮᱸᱫ᱾ ᱩᱱᱤ ᱠᱚᱴᱴᱚᱨ ᱡᱷᱟᱲᱠᱷᱚᱸᱰᱤ ᱥᱮ ᱡᱷᱟᱲᱠᱷᱚᱸᱰ ᱥᱚᱢᱚᱨᱛᱷᱚᱠ ᱮ ᱛᱟᱦᱮᱸ ᱠᱟᱱᱟ᱾ ᱢᱮᱱᱠᱷᱟᱱ ᱠᱤᱪᱷᱩ ᱰᱤᱢᱟᱱᱰ ᱛᱟᱦᱮᱸ ᱠᱟᱱ ᱛᱟᱠᱚᱣᱟ ᱥᱤᱫᱩ ᱠᱟᱹᱱᱦᱩ ᱵᱚᱝᱥᱚᱡᱟᱜ ᱥᱮ ᱦᱩᱞᱜᱟᱹᱨᱤᱭᱟᱹ ᱵᱚᱝᱥᱚᱡ ᱠᱚᱣᱟᱜ᱾ ᱱᱚᱣᱟ ᱩᱱᱫᱤᱱ ᱠᱷᱚᱱᱟᱜ ᱦᱚᱸ, ᱩᱱᱫᱤᱱ ᱢᱩᱠᱠᱷᱚᱢᱚᱱᱛᱨᱤ ᱢᱮᱱᱟᱭᱟ ᱦᱮᱢᱚᱱᱛᱚ ᱥᱚᱨᱮᱱ, ᱟᱡ ᱵᱟᱵᱟ ᱦᱚᱸ ᱢᱩᱠᱠᱷᱚᱢᱚᱱᱛᱨᱤ ᱛᱟᱦᱮᱸ ᱠᱟᱱᱟ᱾ ᱦᱩᱞᱜᱟᱹᱨᱤᱭᱟᱹ ᱜᱷᱟᱨᱚᱸᱡᱽ ᱨᱮᱱᱟᱜ ᱡᱟᱦᱟᱸ ᱰᱤᱢᱟᱱᱰ, ᱚᱱᱟ ᱵᱟᱝ ᱯᱩᱨᱟᱹᱣ ᱟᱠᱟᱱ ᱛᱟᱦᱮᱸᱫ᱾ ᱱᱚᱣᱟ ᱫᱚ ᱠᱤ ᱩᱥᱟᱹᱫ ᱟᱹᱲᱤᱥ ᱥᱮ ᱱᱚᱜᱼᱚ ᱱᱚᱣᱟ ᱰᱤᱢᱟᱱᱰ ᱠᱚ ᱦᱮᱢᱚᱱᱛᱚ ᱥᱚᱨᱮᱱ ᱠᱤ ᱵᱟᱭ ᱯᱩᱨᱩᱱ ᱫᱟᱲᱮᱭᱟᱜ ᱠᱮᱭᱟ? ᱱᱚᱣᱟ ᱥᱤᱱ ᱠᱤ ᱠᱨᱤᱭᱮᱴ ᱠᱚᱜᱼᱟ ᱱᱤᱛ ᱡᱟᱦᱟᱸ ᱠᱨᱤᱭᱮᱴ ᱟᱠᱟᱱᱟ? ᱢᱤᱫᱴᱮᱡ ᱠᱟᱛᱷᱟᱧ ᱞᱟᱹᱭᱟᱢ ᱜᱮ, ᱱᱚᱰᱮ ᱫᱚ ᱱᱩᱠᱩ ᱥᱤᱫᱩ ᱠᱟᱹᱱᱦᱩ ᱵᱚᱝᱥᱚ ᱨᱮᱱ ᱫᱚ ᱱᱚᱣᱟ ᱫᱚ ᱰᱤᱢᱟᱱᱰ ᱠᱚᱨᱟᱣ ᱫᱚ ᱩᱪᱤᱛ ᱵᱟᱝ ᱛᱟᱦᱮᱸ ᱠᱟᱱ ᱛᱟᱠᱚᱣᱟ᱾ ᱵᱤᱱᱟ ᱰᱤᱢᱟᱱᱰ ᱛᱮᱜᱮ ᱚᱸᱰᱮ ᱡᱚᱠᱷᱚᱱ ᱥᱴᱮᱴ ᱦᱩᱭᱱᱟ, ᱢᱟᱱᱮ ᱨᱟᱡᱽᱡᱚ ᱦᱩᱭᱱᱟ, ᱛᱟᱦᱞᱮ ᱱᱩᱠᱩᱣᱟᱜ ᱫᱚ ᱩᱪᱤᱛ ᱛᱟᱦᱮᱸ ᱠᱟᱱᱟ ᱡᱚᱠᱷᱚᱱ ᱜᱮ ᱡᱟᱦᱟᱸᱭ ᱟᱵᱚᱨᱮᱱ ᱪᱤᱯ ᱢᱤᱱᱤᱥᱴᱟᱨ ᱠᱚ ᱦᱩᱭᱱᱟ, ᱵᱤᱥᱮᱥ ᱠᱚᱨᱮ ᱵᱤᱥᱮᱥ ᱵᱤᱥᱮᱥ ᱡᱟᱭᱜᱟ ᱨᱮ, ᱠᱷᱮᱛᱨᱚ ᱨᱮ ᱵᱤᱥᱮᱥ ᱵᱤᱥᱮᱥ ᱦᱚᱲ ᱠᱚᱫᱚ ᱥᱚᱨᱠᱟᱨ ᱯᱟᱦᱴᱟ ᱠᱷᱚᱱ ᱟᱜᱽ ᱵᱟᱲᱤᱭᱮ, ᱢᱟᱱᱮ ᱞᱟᱦᱟ ᱛᱮᱜᱮ ᱚᱱᱟ ᱠᱚᱫᱚ ᱵᱮᱵᱚᱥᱛᱷᱟ ᱠᱚ ᱫᱚᱨᱠᱟᱨ ᱛᱟᱦᱮᱸ ᱠᱟᱱᱟ᱾ ᱱᱚᱣᱟ ᱡᱮ ᱵᱟᱠᱚ ᱠᱚᱨᱟᱣ ᱟᱠᱟᱫᱟ, ᱱᱚᱣᱟ ᱢᱤᱫᱴᱮᱱ ᱪᱚᱨᱚᱢ, ᱢᱟᱱᱮ ᱪᱩᱲᱟᱱᱛᱚ ᱢᱤᱫᱴᱮᱱ ᱚᱯᱚᱢᱟᱱ, ᱚᱵᱚᱢᱟᱱᱚᱱᱟ᱾ ᱱᱚᱣᱟ ᱫᱚ ᱢᱮᱢᱮᱱ ᱨᱮᱱᱟᱜ ᱫᱚᱨᱠᱟᱨ ᱵᱟᱝ ᱛᱟᱦᱮᱸ ᱠᱟᱱ ᱛᱟᱠᱚᱣᱟ, ᱵᱤᱱᱟᱹ ᱢᱮᱱ ᱛᱮᱜᱮ ᱮᱢ ᱩᱪᱤᱛ ᱛᱟᱦᱮᱸ ᱠᱟᱱᱟ᱾ ᱵᱟᱹᱧ ᱢᱮᱛᱟᱢ ᱠᱟᱱᱟ, ᱦᱚᱲ ᱫᱟᱨᱟ ᱠᱚ ᱯᱚᱨᱤᱪᱟᱞᱤᱛ ᱞᱮᱱᱠᱷᱟᱱ ᱟᱵᱚᱨᱮᱱ, ᱟᱵᱚ ᱢᱩᱠᱠᱷᱚᱢᱚᱱᱛᱨᱤ ᱦᱩᱭ ᱠᱟᱛᱮ ᱪᱮᱫ ᱦᱩᱭᱩᱜᱼᱟ? ᱱᱩᱭ ᱱᱤᱥᱪᱚᱭ ᱠᱟᱨᱚ ᱱᱟ ᱠᱟᱨᱚ ᱫᱟᱨᱟ ᱯᱚᱨᱤᱪᱟᱞᱤᱛᱚᱜ ᱠᱟᱱᱟᱭ᱾ ᱟᱭᱟᱜ ᱡᱩᱫᱤ ᱥᱟᱢᱟᱱᱱᱚ ᱵᱚᱦᱚᱜ ᱨᱮᱱᱟᱜ ᱜᱤᱫᱤᱭ ᱠᱷᱟᱴᱟᱣ ᱠᱮᱭᱟ, ᱛᱟᱢᱟᱢ ᱫᱷᱟᱹᱨᱛᱤ ᱨᱮᱱ, ᱥᱩᱫᱷᱩ ᱯᱚᱥᱪᱤᱢ ᱵᱟᱝᱞᱟ, ᱵᱷᱟᱨᱚᱛ, ᱡᱷᱟᱲᱠᱷᱚᱸᱰ ᱨᱮᱱ ᱫᱚ ᱵᱟᱝ, ᱛᱟᱢᱟᱢ ᱫᱷᱟᱹᱨᱛᱤ ᱨᱮᱱ ᱢᱟᱹᱱᱢᱤ ᱠᱚᱢ ᱵᱮᱥᱤ ᱡᱟᱦᱟᱸᱭ ᱠᱚ ᱵᱟᱨ ᱠᱚ ᱛᱟᱦᱮᱱᱟ, ᱱᱩᱠᱩ ᱫᱚ ᱥᱤᱫᱩ ᱠᱟᱹᱱᱦᱩ ᱵᱮᱯᱟᱨ ᱫᱚ ᱠᱤᱪᱷᱩ ᱦᱚᱞᱮᱣ ᱛᱤᱦᱤᱧ ᱜᱟᱯᱟ ᱫᱚ ᱟᱸᱪ ᱠᱚ ᱧᱟᱢᱮᱫ ᱜᱮᱭᱟ᱾ ᱛᱟᱦᱞᱮ ᱩᱱᱠᱩ ᱞᱮᱠᱟᱱ ᱵᱚᱝᱥᱚ ᱨᱮᱱ ᱦᱚᱲ ᱠᱚ ᱛᱤᱦᱤᱧ ᱪᱮᱫᱟᱜ ᱰᱤᱢᱟᱱᱰ ᱦᱩᱭᱩᱜ ᱛᱟᱠᱚᱣᱟ? ᱪᱮᱫᱟᱜ ᱠᱚ ᱢᱮᱱᱟ ᱡᱮ ᱱᱚᱣᱟ ᱮᱢᱟᱞᱮᱢ ᱥᱮ ᱦᱟᱱᱟ ᱮᱢᱟᱞᱮᱢ ᱥᱮ ᱦᱟᱱᱠᱟ ᱫᱚᱨᱠᱟᱨ ᱱᱟᱝᱠᱟ ᱫᱚᱨᱠᱟᱨ? ᱜᱚᱵᱷᱢᱮᱱᱴ ᱮ ᱵᱮᱱᱟᱣ ᱮᱱᱟ, ᱟᱵᱚᱣᱟᱜ ᱫᱤᱥᱚᱢ, ᱟᱵᱚᱣᱟᱜ ᱨᱟᱡᱽ ᱟᱵᱚ ᱞᱮᱠᱟ ᱠᱟᱛᱮ ᱵᱮᱱᱟᱣ ᱨᱟᱠᱟᱵ ᱢᱮ, ᱱᱤᱭᱟᱹ ᱜᱮᱛᱚ ᱦᱩᱭ ᱩᱪᱤᱛ ᱛᱟᱦᱮᱸ ᱠᱟᱱᱟ᱾ ᱚᱛᱷᱚᱪᱚ ᱜᱩᱨᱩᱡᱤ ᱦᱚᱸᱭ ᱛᱟᱦᱮᱸ ᱠᱟᱱᱟ ᱪᱤᱯ ᱢᱤᱱᱤᱥᱴᱟᱨ, ᱟᱡ ᱦᱚᱸ ᱢᱮᱱᱟᱭ ᱪᱤᱯ ᱢᱤᱱᱤᱥᱴᱟᱨ᱾ ᱛᱟᱦᱞᱮ ᱠᱤ ᱱᱚᱣᱟ ᱠᱤ ᱢᱟᱱᱮ ᱜᱚᱴᱟ ᱡᱷᱟᱲᱠᱷᱚᱸᱰ ᱠᱚ ᱟᱠᱷᱨᱤᱧ ᱠᱮᱭᱟ ᱚᱱᱟ ᱥᱤᱫᱩ ᱠᱟᱹᱱᱦᱩ ᱵᱚᱝᱥᱚ ᱴᱷᱮᱱ? ᱥᱮ ᱯᱩᱨᱟᱹ ᱡᱷᱟᱲᱠᱷᱚᱸᱰ ᱠᱚ ᱮᱢ ᱜᱚᱫ ᱠᱮᱠᱚᱣᱟ ᱠᱤ? ᱦᱚᱭᱛᱳ ᱢᱤᱫᱴᱟᱝ ᱪᱟᱹᱠᱨᱤ ᱵᱟᱹᱠᱨᱤ ᱜᱟᱱ, ᱵᱟᱠᱷᱟᱡ ᱠᱤᱪᱷᱩ ᱚᱸᱰᱮ ᱢᱤᱫᱴᱟᱝ ᱜᱟᱶᱛᱟ ᱠᱚ ᱵᱮᱱᱟᱣ ᱠᱮᱭᱟ, ᱱᱚᱱ ᱯᱚᱞᱤᱴᱤᱠᱟᱞ ᱥᱚᱝᱥᱛᱷᱟ, ᱡᱟᱦᱟᱸ ᱨᱮᱫᱚ ᱚᱱᱟ ᱮᱨᱤᱭᱟ ᱨᱮ ᱰᱮᱵᱷᱞᱚᱯᱢᱮᱱᱴ ᱞᱟᱹᱜᱤᱫ ᱛᱮ ᱡᱟᱦᱟᱸ ᱡᱟᱦᱟᱸ ᱫᱚᱨᱠᱟᱨ ᱚᱱᱟ ᱠᱚ ᱠᱚᱨᱟᱣ ᱫᱟᱲᱮᱭᱟᱜᱼᱟ᱾ ᱚᱱᱟ ᱜᱚᱵᱷᱢᱮᱱᱴ ᱟᱡ ᱛᱮᱜᱮ ᱛᱚ ᱠᱚᱨᱟᱣ ᱩᱪᱤᱛ ᱛᱟᱦᱮᱸ ᱠᱟᱱ ᱛᱟᱭᱟ᱾ ᱜᱚᱵᱷᱢᱮᱱᱴ ᱵᱟᱭ ᱠᱚᱨᱟᱣ ᱠᱟᱫᱟ, ᱱᱚᱣᱟ ᱜᱮᱛᱚ ᱟᱵᱚᱣᱟᱜ ᱫᱩᱨᱵᱷᱟᱜᱽᱜᱚ᱾ ᱟᱨ ᱟᱵᱚ ᱵᱚᱱ ᱢᱮᱱᱫᱟ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱤᱮᱢ, ᱟᱵᱚ ᱦᱚᱲ ᱢᱩᱠᱠᱷᱚᱢᱚᱱᱛᱨᱤ᱾ ᱱᱚᱣᱟᱧ ᱛᱷᱤᱨᱮᱫ ᱢᱮᱭᱟ ᱦᱟᱸᱜ, ᱜᱚᱝᱠᱮᱧ ᱛᱷᱤᱨᱮᱫ ᱢᱮᱭᱟ ᱦᱟᱸᱜ᱾ ᱛᱟᱦᱚᱞᱮ ᱱᱚᱜᱼᱚ ᱱᱚᱣᱟ ᱡᱟᱦᱟᱸ ᱠᱟᱹᱣᱡᱟᱹ ᱠᱷᱟᱹᱯᱟᱹᱨᱤ ᱦᱩᱭᱱᱟ ᱱᱮᱥ 2025 ᱥᱟᱞ ᱨᱮ, ᱱᱚᱣᱟ ᱫᱚ ᱠᱤ ᱦᱮᱢᱚᱱᱛᱚ ᱥᱚᱨᱮᱱᱟᱜ ᱠᱟᱛᱷᱟ ᱞᱮᱠᱟᱛᱮ ᱱᱚᱣᱟ ᱠᱟᱹᱣᱡᱟᱹ ᱠᱷᱟᱹᱯᱟᱹᱨᱤ ᱦᱩᱭᱱᱟ? ᱟᱡᱨᱮᱱ ᱟᱹᱥᱩᱞ ᱥᱮᱛᱟ, ᱢᱮᱱᱮᱫ ᱫᱚ ᱯᱩᱞᱤᱥ ᱯᱨᱚᱥᱟᱥᱚᱱᱮ ᱞᱤᱞᱤᱭᱟᱹᱣ ᱟᱠᱟᱫ ᱠᱚᱣᱟ, ᱚᱸᱰᱮ ᱱᱮᱥᱟᱜ ᱦᱩᱞ ᱢᱟᱦᱟ ᱟᱞᱚ ᱦᱩᱭᱩᱜ ᱢᱟ᱾ ᱟᱡ ᱵᱟᱝ ᱠᱚ ᱱᱮᱣᱛᱟ ᱟᱠᱟᱫᱮ ᱠᱷᱟᱹᱛᱤᱨ ᱱᱚᱣᱟ ᱵᱚᱫᱞᱟᱭ ᱦᱟᱛᱟᱣ ᱮᱫᱟ? ᱦᱩᱭ ᱫᱟᱲᱮᱭᱟᱜᱼᱟ᱾ ᱨᱟᱡᱽᱱᱤᱛᱤ ᱨᱮᱱᱟᱜ ᱠᱷᱮᱞ, ᱨᱟᱡᱽᱱᱤᱛᱤ ᱨᱮᱫᱚ ᱵᱚᱦᱩ ᱠᱤᱪᱷᱩ ᱠᱚ ᱠᱚᱨᱟᱣᱟ, ᱡᱟᱦᱟᱸ ᱫᱚ ᱵᱟᱝ ᱵᱚᱱ ᱟᱭ ᱩᱢᱟᱹᱱ ᱫᱟᱲᱮᱭᱟᱜᱼᱟ᱾ ᱤᱧ ᱟᱢ ᱞᱮᱠᱟᱱ ᱦᱚᱲ ᱫᱚ, ᱡᱟᱦᱟᱸᱭ ᱠᱚ ᱨᱟᱡᱽᱱᱤᱛᱤᱭᱟ, ᱡᱟᱦᱟᱸᱭ ᱠᱚ ᱨᱟᱡᱽᱱᱮᱛᱟᱜᱼᱟ, ᱢᱟᱱᱮ ᱤᱧ ᱢᱟᱧ ᱢᱚᱱᱮᱭᱟ ᱱᱤᱛᱚᱜ ᱫᱤᱱ ᱨᱮ ᱡᱟᱦᱟᱸᱭ ᱠᱚ ᱢᱮᱱᱟᱜ ᱠᱚᱣᱟ, ᱢᱟᱱᱮ ᱯᱷᱮᱨᱮᱵᱟᱡᱽ ᱧᱚᱜ ᱦᱚᱲ ᱪᱷᱟᱲᱟ ᱥᱮ ᱞᱚᱢᱯᱚᱴ ᱧᱚᱜ ᱦᱚᱲ ᱪᱷᱟᱲᱟ ᱨᱟᱡᱽᱱᱤᱛᱤ ᱨᱮ ᱛᱮᱦᱮᱧ ᱵᱟᱢ ᱧᱟᱢ ᱠᱚᱣᱟ᱾ ᱵᱷᱟᱜᱤ ᱵᱷᱟᱜᱤ ᱰᱟᱠᱛᱟᱨ, ᱵᱷᱟᱜᱤ ᱵᱷᱟᱜᱤ ᱤᱧᱡᱤᱱᱤᱭᱟᱨ, ᱵᱷᱟᱜᱤ ᱵᱷᱟᱜᱤ ᱵᱤᱜᱽᱜᱟᱱᱤ, ᱛᱤᱱᱟᱹᱜ ᱦᱚᱲ ᱠᱚ ᱦᱤᱡᱩᱜ ᱠᱟᱱᱟ ᱨᱟᱡᱽᱱᱤᱛᱤ ᱨᱮ? ᱪᱮᱫᱟᱜ ᱵᱟᱠᱚ ᱦᱤᱡᱩᱜ ᱠᱟᱱᱟ ᱨᱟᱡᱽᱱᱤᱛᱤ ᱨᱮ? ᱵᱟᱝ ᱦᱤᱡᱩᱜ ᱨᱮᱱᱟᱜ ᱠᱟᱨᱚᱱ ᱫᱚ ᱚᱱᱟ ᱢᱤᱫᱴᱟᱝ ᱜᱮ, ᱡᱮ ᱡᱟᱦᱟᱸ ᱛᱤᱱᱟᱹᱜ, ᱮᱠᱮᱱ ᱚᱸᱰᱮᱱᱟᱜ ᱠᱟᱛᱷᱟ ᱫᱚ ᱵᱟᱹᱧ ᱞᱟᱹᱭᱫᱟ, ᱛᱟᱢᱟᱢ ᱵᱷᱟᱨᱚᱛ ᱫᱤᱥᱚᱢ ᱨᱮᱱᱟᱜ ᱱᱚᱝᱠᱟᱱ ᱥᱤᱪᱩᱭᱮᱥᱚᱱ ᱦᱮᱡ ᱠᱟᱱᱟ ᱡᱮ ᱞᱚᱢᱯᱚᱴ ᱦᱚᱲ ᱠᱚ ᱨᱟᱡᱽᱱᱤᱛᱤᱭᱟ, ᱵᱟᱫ ᱵᱟᱹᱠᱤ ᱦᱚᱲ ᱫᱚᱠᱚ ᱛᱷᱤᱨ ᱠᱚᱜᱼᱟ᱾ ᱞᱟᱹᱴᱩ ᱞᱟᱹᱴᱩ ᱰᱤᱜᱽᱨᱤ ᱫᱷᱟᱨᱤ ᱦᱚᱲ ᱢᱮᱱᱟᱜ ᱠᱚᱣᱟ, ᱵᱷᱟᱜᱤ ᱥᱚᱢᱟᱡᱽ ᱥᱮᱵᱚᱠ ᱢᱮᱱᱟᱜ ᱠᱚᱣᱟ, ᱵᱷᱟᱜᱤ ᱤᱧᱡᱤᱱᱤᱭᱟᱨ ᱢᱮᱱᱟᱜ ᱠᱚᱣᱟ, ᱵᱷᱟᱜᱤ ᱮᱰᱩᱠᱮᱴᱮᱰ ᱠᱚᱲᱟ ᱢᱮᱱᱟᱜ ᱠᱚᱣᱟ, ᱯᱨᱚᱯᱷᱮᱥᱚᱨ ᱢᱮᱱᱟᱜ ᱠᱚᱣᱟ, ᱵᱷᱤᱥᱤ ᱢᱮᱱᱟᱜ ᱠᱚᱣᱟ, ᱞᱮᱠᱪᱟᱨᱟᱨ ᱠᱚ ᱫᱚᱢᱮ ᱠᱤᱪᱷᱩ ᱢᱮᱱᱟᱜ ᱠᱚᱣᱟ᱾ ᱪᱮᱫᱟᱜ ᱵᱟᱠᱚ ᱨᱟᱡᱽᱱᱤᱛᱤ ᱞᱟᱹᱜᱤᱫ? ᱥᱩᱫᱷᱩ ᱢᱟᱛᱨᱚ ᱢᱟᱱᱮ ᱵᱟᱝ ᱠᱟᱹᱢᱤᱭᱟᱜ ᱠᱚ ᱠᱟᱹᱢᱤᱭᱟ, ᱠᱟᱹᱢᱤᱭᱟᱜ ᱵᱟᱠᱚ ᱠᱟᱹᱢᱤᱭᱟ᱾ ᱦᱚᱸᱜᱼᱚ ᱱᱚᱣᱟ ᱠᱟᱹᱢᱤ ᱡᱮᱢᱚᱱ ᱢᱤᱫᱴᱮᱱ ᱞᱟᱝ ᱞᱟᱹᱭ ᱠᱮᱫᱟ, ᱡᱮ ᱱᱚᱣᱟ ᱢᱟ ᱦᱮᱢᱚᱱᱛᱚ ᱥᱚᱨᱮᱱ ᱨᱮᱱ ᱯᱨᱚᱥᱟᱥᱚᱱ ᱫᱚ ᱱᱤᱛᱚᱜ ᱦᱮᱢᱚᱱᱛᱚ ᱥᱚᱨᱮᱱ ᱛᱤᱨᱮ ᱵᱟᱝ ᱵᱚᱱᱫᱚ ᱠᱟᱛᱮᱫ ᱚᱸᱰᱮ ᱫᱚ ᱡᱩᱫᱤ ᱩᱱᱠᱩ ᱥᱟᱶ ᱟᱯᱳᱥ ᱨᱮ ᱢᱤᱫᱴᱮᱱ ᱦᱮᱡ ᱠᱚᱜᱼᱟ ᱡᱮ ᱱᱚᱝᱠᱟ ᱠᱟᱛᱮ ᱵᱚᱱ ᱠᱚᱨᱟᱣ ᱵᱟᱹᱵᱩ, ᱚᱱᱟ ᱜᱮᱛᱚ ᱵᱮᱴᱟᱨ ᱠᱚᱜᱼᱟ, ᱱᱚᱣᱟ ᱫᱚ ᱱᱚᱡᱤᱨ ᱦᱩᱭ ᱠᱚᱜᱼᱟ᱾ ᱟᱵᱚ ᱫᱚ, ᱟᱵᱚ ᱥᱟᱱᱛᱟᱲ ᱪᱮᱫ ᱞᱮᱠᱟᱱ ᱴᱚᱭᱦᱟᱜ ᱠᱟᱱᱟ ᱵᱚᱱ, ᱨᱟᱡᱽᱱᱤᱛᱤᱭᱟᱵᱚᱱ, ᱢᱮᱱᱠᱷᱟᱱ ᱴᱚᱭᱦᱟᱜ ᱪᱮᱫ ᱞᱮᱠᱟᱱ ᱥᱟᱱᱛᱟᱲ? ᱧᱮᱞ ᱢᱮ, ᱟᱵᱚ ᱫᱚ ᱡᱩᱫᱤ ᱡᱟᱦᱟᱸᱭ ᱢᱤᱫᱴᱮᱱ ᱫᱚᱞ, ᱡᱮᱢᱚᱱ ᱪᱟᱹᱢᱯᱟᱹᱭ ᱥᱚᱨᱮᱱ ᱵᱤᱡᱮᱯᱤ ᱠᱚᱨᱟᱣᱟ, ᱦᱮᱢᱚᱱᱛᱚ ᱥᱚᱨᱮᱱ ᱡᱮᱮᱢᱮᱢ ᱮ ᱠᱚᱨᱟᱣᱟ, ᱱᱩᱠᱤᱱ ᱫᱚ ᱵᱟᱹᱠᱤᱱ ᱨᱚᱲ ᱡᱚᱝᱟ᱾ ᱮᱢᱚᱱ ᱪᱮᱫ ᱥᱟᱹᱜᱟᱹᱭ ᱦᱚᱸᱠᱤᱱ ᱛᱚᱯᱟᱜ ᱠᱟᱫᱟ, ᱥᱟᱢᱟᱡᱤᱠ ᱥᱟᱹᱜᱟᱹᱭ ᱦᱚᱸᱠᱤᱱ ᱛᱚᱯᱟᱜ ᱠᱟᱫᱟ, ᱫᱷᱚᱨᱚᱢ ᱠᱚᱨᱚᱢ ᱥᱟᱹᱜᱟᱹᱭ ᱦᱚᱸᱠᱤᱱ ᱛᱚᱯᱟᱜ ᱠᱟᱫᱟ᱾ ᱢᱮᱱᱠᱷᱟᱱ ᱢᱤᱫ ᱮᱴᱟᱜ ᱦᱚᱲ, ᱱᱚᱣᱟ ᱟᱵᱚ ᱯᱚᱥᱪᱤᱢ ᱵᱟᱝᱞᱟ ᱨᱮᱱ ᱛᱨᱤᱱᱚᱢᱩᱞ ᱮᱢᱯᱤ ᱠᱚ ᱧᱮᱞ ᱠᱚᱢ, ᱥᱮ ᱢᱚᱱᱛᱨᱤ ᱱᱮᱛᱟ ᱠᱚ ᱢᱮᱱ ᱠᱚᱢ, ᱠᱤᱝᱵᱟ ᱪᱤᱯ ᱢᱤᱱᱤᱥᱴᱟᱨ ᱜᱮ ᱧᱮᱞᱮᱢ, ᱢᱳᱫᱤ ᱥᱟᱞᱟᱜ ᱜᱮ ᱥᱟᱹᱜᱟᱹᱭ ᱵᱟᱹᱱᱩᱜ ᱛᱟᱭᱟ, ᱵᱷᱟᱹᱜᱤ ᱥᱟᱹᱜᱟᱹᱭ ᱢᱮᱱᱟᱜ ᱛᱟᱭᱟ᱾ ᱢᱮᱱᱠᱷᱟᱱ ᱟᱵᱚ ᱱᱚᱣᱟ ᱵᱟᱵᱚᱱ ᱵᱩᱡᱟ ᱨᱟᱡᱽᱱᱤᱛᱤ ᱠᱟᱛᱮ, ᱤᱧ ᱠᱷᱚᱱ ᱡᱩᱫᱟᱹ ᱫᱚᱞᱮ ᱠᱚᱨᱟᱣ ᱮᱫᱟ, ᱢᱟᱱᱮ ᱩᱱᱤ ᱫᱚ ᱤᱧ ᱨᱮᱱ ᱥᱚᱛᱨᱩᱭ ᱛᱤᱸᱜᱩᱭᱮᱱᱟ᱾ ᱱᱚᱜᱼᱚᱭ ᱡᱮ ᱠᱚᱢ ᱵᱩᱫᱽᱫᱷᱤᱭᱟᱱ ᱦᱚᱲ, ᱢᱟᱱᱮ ᱰᱟᱹᱲᱠᱟᱹ ᱦᱟᱹᱠᱩ ᱞᱮᱠᱟ ᱟᱵᱚ ᱵᱚᱱ ᱫᱚᱱ ᱵᱟᱲᱟᱭᱟ, ᱱᱚᱣᱟ ᱫᱚ ᱤᱧ ᱫᱚ ᱵᱟᱹᱧ ᱯᱟᱹᱛᱭᱟᱹᱣ ᱠᱚᱣᱟ ᱱᱩᱠᱩ ᱨᱟᱡᱽᱱᱤᱛᱤᱵᱤᱫ ᱠᱚᱫᱚ᱾ ᱪᱮᱫᱟᱜ ᱱᱚᱣᱟ ᱨᱟᱡᱽᱱᱤᱛᱤ ᱥᱮ ᱢᱚᱛ, ᱨᱟᱡᱽᱱᱤᱛᱤ ᱨᱮᱱᱟᱜ ᱢᱚᱛ ᱡᱩᱫᱟᱹ ᱦᱩᱭ ᱫᱟᱲᱮᱭᱟᱜᱼᱟ, ᱠᱚᱨᱟᱣ ᱫᱟᱲᱮᱭᱟᱜᱼᱟᱭ, ᱠᱤᱱᱛᱩ ᱵᱮᱠᱛᱤ ᱟᱠᱨᱳᱥ ᱨᱮ ᱥᱮ ᱥᱚᱢᱟᱡᱽ ᱱᱚᱰᱮ ᱡᱮᱱᱚ ᱟᱞᱚ ᱞᱚᱜ ᱢᱟ, ᱫᱷᱚᱨᱚᱢ ᱡᱟᱹᱛᱤ ᱟᱞᱚ ᱞᱚᱜ ᱢᱟ, ᱱᱚᱣᱟ ᱱᱩᱠᱩᱣᱟᱜ ᱜᱤᱫᱷᱤ ᱨᱮ ᱵᱟᱹᱱᱩᱜ ᱛᱟᱠᱚᱣᱟ᱾ ᱡᱮ ᱡᱟᱹᱛᱤ ᱞᱚᱜ ᱠᱟᱱᱟ, ᱡᱟᱹᱛᱤ ᱰᱩᱵᱩᱡᱚᱜ ᱠᱟᱱᱟ, ᱡᱟᱹᱛᱤ ᱵᱚᱫᱱᱟᱢᱚᱜ ᱠᱟᱱᱟ, ᱚᱛᱷᱚᱪᱚ ᱛᱮᱦᱮᱧ ᱡᱩᱫᱤ ᱦᱮᱢᱚᱱᱛᱚ ᱥᱚᱨᱮᱱ ᱚᱸᱰᱮ ᱯᱷᱳᱱ ᱠᱟᱛᱮ ᱢᱮᱱ ᱠᱮᱠᱚᱣᱟ, "ᱱᱚᱣᱟ ᱟᱞᱚᱯᱮ ᱠᱚᱨᱟᱣᱟ", ᱩᱱᱠᱩᱣᱟᱜ ᱠᱷᱚᱢᱚᱛᱟ ᱛᱟᱦᱮᱸ ᱠᱟᱱᱟ ᱠᱚᱨᱟᱣ ᱠᱚ, ᱡᱩᱫᱤ ᱠᱚ ᱠᱚᱨᱟᱣ ᱟᱠᱟᱫ ᱜᱮᱭᱟ, ᱟᱭᱟᱜ ᱠᱟᱛᱷᱟ ᱮᱵᱷᱚᱭᱮᱰ ᱠᱟᱛᱮ ᱡᱩᱫᱤ ᱠᱚ ᱠᱚᱨᱟᱣ ᱟᱠᱟᱫ, ᱪᱮᱫᱟᱜ ᱵᱟᱭ ᱥᱟᱥᱯᱮᱱᱰ ᱮᱫ ᱠᱚᱣᱟ ᱛᱮᱦᱮᱧ ᱦᱚᱸ? ᱚᱸᱰᱮ ᱛᱚ ᱮᱥᱯᱤ ᱡᱟᱦᱟᱸᱭ ᱵᱟᱝ ᱡᱟᱦᱟᱸᱭ ᱢᱮᱱᱟᱭᱟ, ᱫᱮᱱ ᱮᱱᱰ there ᱩᱱᱤ ᱥᱳ ᱠᱚᱡᱽ ᱠᱟᱛᱮ ᱥᱟᱥᱯᱮᱱᱰ ᱫᱟᱲᱮ ᱠᱮᱭᱟᱭ᱾ ᱡᱩᱫᱤ ᱥᱟᱥᱯᱮᱱᱰ ᱠᱚᱣᱟ, ᱵᱟᱝ, ᱱᱟᱥᱮᱱᱟᱜ ᱤᱧ ᱢᱩᱪᱟᱹᱫ ᱠᱮᱭᱟ, ᱡᱮ ᱡᱩᱫᱤ ᱦᱟᱸᱜ ᱛᱤᱦᱤᱧ ᱜᱟᱯᱟ ᱵᱷᱤᱛᱨᱤ ᱨᱮ ᱡᱟᱦᱟᱸᱭ ᱠᱚ ᱥᱟᱥᱯᱮᱱᱰᱚᱜᱼᱟ, ᱥᱳ ᱠᱚᱡᱚᱜᱼᱟ, ᱛᱟᱦᱞᱮ ᱵᱩᱡᱩᱜᱼᱟ ᱡᱮ ᱚᱸᱰᱮᱱᱤᱡ ᱥᱚᱨᱠᱟᱨᱟᱜ ᱥᱮ ᱦᱮᱢᱚᱱᱛᱚ ᱥᱚᱨᱮᱱᱟᱜ ᱟᱭᱟᱜ ᱠᱳᱱᱳ ᱤᱱᱫᱷᱚᱱ ᱵᱟᱝ ᱛᱟᱦᱮᱸ ᱠᱟᱱᱟ᱾ ᱚᱱᱟ ᱫᱚ ᱯᱩᱞᱤᱥ ᱟᱠᱚ ᱞᱮᱠᱟ ᱠᱟᱛᱮ ᱠᱚ ᱠᱟᱹᱢᱤ ᱠᱟᱫᱟ, ᱵᱤᱱᱟᱹ ᱵᱟᱲᱟᱭ ᱦᱚᱪᱚ ᱠᱟᱛᱮ ᱯᱨᱚᱥᱟᱥᱚᱱ, ᱛᱟᱦᱞᱮ ᱠᱷᱟᱡ ᱵᱩᱡᱩᱜᱼᱟ᱾ ᱠᱤᱱᱛᱩ ᱡᱩᱫᱤ ᱵᱟᱝ ᱠᱚ ᱥᱟᱥᱯᱮᱱᱰᱚᱜᱼᱟ, ᱡᱩᱫᱤ ᱵᱟᱝ ᱠᱚ ᱥᱳ ᱠᱚᱡᱚᱜᱼᱟ, ᱛᱟᱦᱞᱮ ᱠᱷᱟᱱ ᱚᱱᱟ ᱫᱚ ᱵᱩᱡᱩᱜᱼᱟ ᱯᱩᱨᱟᱹ ᱥᱚᱨᱠᱟᱨᱟᱜ ᱜᱮ ᱤᱱᱫᱷᱚᱱ ᱢᱮᱱᱟᱜᱼᱟ ᱢᱮᱱᱛᱮ᱾ ᱢᱟ ᱟᱫᱚ ᱞᱟᱹᱭ ᱢᱮ᱾ ᱮᱠᱟᱞ, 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 ᱮᱠᱟᱞ᱾ ᱱᱚᱜᱼᱚ ᱱᱚᱣᱟ ᱜᱮ ᱵᱩᱡᱩᱜ ᱠᱟᱱᱟ ᱡᱮ ᱵᱷᱚᱜᱽᱱᱟᱰᱤ ᱨᱮ ᱡᱟᱦᱟᱸ ᱠᱟᱹᱣᱡᱟᱹ ᱠᱷᱟᱹᱯᱟᱹᱨᱤ ᱛᱮᱭᱟᱨ ᱟᱠᱟᱱᱟ, ᱵᱷᱚᱜᱽᱱᱟᱰᱤ ᱨᱮ ᱡᱟᱦᱟᱸ ᱯᱩᱞᱤᱥ ᱯᱨᱚᱥᱟᱥᱚᱱ ᱥᱟᱶᱛᱮ ᱚᱸᱰᱮᱱ ᱠᱚ ᱦᱩᱞᱜᱟᱹᱨᱤᱭᱟᱹ ᱵᱚᱝᱥᱚᱡᱽ ᱠᱚ ᱥᱮ ᱫᱤᱥᱚᱢ ᱦᱚᱲ ᱠᱚ ᱡᱟᱦᱟᱸ ᱠᱚ ᱱᱟᱦᱟᱪᱟᱨ ᱦᱚᱪᱚ ᱠᱮᱫ ᱠᱚᱣᱟ, ᱞᱟᱴᱷᱤ ᱪᱟᱨᱡᱽ ᱦᱩᱭᱱᱟ, ᱵᱟᱝᱢᱟ ᱥᱮ ᱪᱮᱫ ᱵᱳᱢ ᱠᱚᱦᱚᱸ ᱠᱚ ᱴᱷᱩ ᱠᱟᱫᱟ ᱯᱩᱞᱤᱥ ᱯᱨᱚᱥᱟᱥᱚᱱ ᱯᱟᱥᱴᱟ ᱥᱮᱫ ᱠᱷᱚᱱᱟᱜ, ᱟᱥᱩ ᱜᱮᱥ ᱠᱚᱠᱚ ᱟᱲᱟᱜ ᱟᱠᱟᱫᱟ ᱠᱚ, ᱜᱩᱞᱤ ᱦᱚᱸᱠᱚ ᱪᱟᱞᱟᱣ ᱟᱠᱟᱫᱟ ᱠᱚ, ᱚᱱᱟᱨᱮ ᱯᱩᱞᱤᱥ ᱦᱚᱸᱠᱚ ᱜᱷᱟᱹᱞ ᱦᱚᱪᱚ ᱟᱠᱟᱱᱟ᱾ ᱟᱨ ᱥᱟᱶ ᱥᱟᱶᱛᱮ ᱚᱸᱰᱮᱱ ᱠᱚ ᱟᱹᱛᱩ ᱦᱚᱲ ᱥᱮ ᱡᱟᱦᱟᱸᱭ ᱠᱚᱠᱚ ᱚᱸᱰᱮ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱠᱚ ᱪᱟᱞᱟᱣ ᱞᱮᱱᱟ, ᱩᱱᱠᱩ ᱦᱚᱸᱠᱚ ᱜᱷᱟᱹᱞ ᱦᱚᱪᱚ ᱟᱠᱟᱱᱟ᱾ ᱟᱫᱚ ᱱᱚᱣᱟ ᱫᱚ ᱥᱚᱨᱟᱥᱚᱨᱤ ᱚᱸᱰᱮᱱ ᱠᱚ ᱡᱟᱦᱟᱸᱭ ᱦᱚᱲᱟᱜ ᱢᱮᱱ ᱠᱟᱱᱟ ᱥᱮ ᱥᱤᱫᱩ ᱠᱟᱹᱱᱦᱩ ᱵᱚᱝᱥᱚᱡᱟᱜ ᱡᱟᱦᱟᱸ ᱢᱮᱱ ᱠᱟᱱᱟ, ᱚᱱᱟ ᱫᱚ ᱥᱚᱨᱠᱟᱨᱟᱜ ᱥᱮ ᱦᱮᱢᱚᱱᱛᱚ ᱥᱚᱨᱮᱱ ᱥᱚᱨᱠᱟᱨᱟᱜ ᱜᱮ ᱯᱷᱮᱞᱤᱭᱳᱨ ᱠᱟᱱᱟ᱾ ᱟᱨ ᱩᱱᱤᱭᱟᱜ ᱩᱥᱠᱟᱹᱱᱤ ᱛᱮᱜᱮ, ᱩᱱᱤᱭᱟᱜ ᱠᱟᱛᱷᱟ ᱞᱮᱠᱟ ᱛᱮᱜᱮ ᱯᱩᱞᱤᱥ ᱯᱨᱚᱥᱟᱥᱚᱱ ᱫᱚ ᱱᱚᱜᱼᱚ ᱱᱚᱝᱠᱟ ᱠᱚ ᱠᱟᱹᱢᱤᱭᱮᱫᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱚᱢ ᱦᱩᱞ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱜᱚᱢᱠᱮ, ᱟᱹᱰᱤ ᱟᱹᱰᱤ ᱥᱟᱨᱦᱟᱣ᱾ ᱟᱨ ᱱᱚᱣᱟ ᱠᱷᱚᱵᱚᱨ ᱠᱚ ᱯᱟᱥᱱᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱜᱚᱢᱠᱮ, ᱢᱟ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱡᱚᱦᱟᱨ ᱜᱮ᱾ ᱡᱚᱦᱟᱨ ᱜᱚᱸᱥᱟᱭ ᱢᱟᱨᱟᱝ ᱵᱩᱨᱩ᱾